ᱥᱟᱶᱛᱟᱞ ᱠᱳᱞ ᱢᱟᱦᱞᱮ ᱢᱩᱸᱰᱟᱹ, ᱵᱷᱤᱞ ᱵᱷᱩᱭᱟᱹ ᱫᱤᱥᱩᱣᱟᱹᱞᱤ ᱜᱟᱨᱚ ᱠᱚᱲᱟ, ᱥᱟᱹᱨᱤ ᱫᱷᱚᱨᱚᱢ ᱧᱩᱛᱩᱢ ᱛᱟᱵᱚᱱ ᱢᱟᱨᱟᱝ ᱵᱩᱨᱩ ᱢᱟᱱᱟᱣᱮᱭᱟᱵᱚᱱ᱾ ᱟᱹᱰᱤ ᱢᱟᱨᱟᱝ ᱯᱚᱭᱮᱱᱴ ᱥᱟᱶᱛᱟ ᱞᱟᱹᱜᱤᱫ, ᱟᱵᱚ ᱠᱷᱮᱨᱣᱟᱞ ᱠᱚ ᱞᱟᱹᱜᱤᱫ᱾ ᱛᱚ ᱥᱟᱱᱟᱢ ᱫᱤᱥᱚᱢ ᱦᱚᱲ ᱠᱚ, ᱡᱟᱦᱟᱸ ᱱᱚᱣᱟ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱰᱤᱥᱴᱨᱤᱠ ᱨᱮᱱᱟᱜ ᱠᱟᱢᱟᱨᱵᱟᱸᱫᱤ ᱟᱛᱳ ᱨᱮ, ᱢᱮᱱᱫᱚ ᱟᱵᱚᱨᱮᱱ ᱥᱮᱫᱟᱭ ᱨᱮᱱ ᱵᱷᱩᱨᱠᱟᱹ ᱤᱯᱤᱞ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱟᱛᱳ ᱱᱚᱣᱟ ᱠᱟᱢᱟᱨᱵᱟᱸᱫᱤ ᱨᱮ᱾ ᱟᱨ ᱛᱮᱦᱮᱧ ᱦᱟᱸᱜ ᱜᱨᱟᱣᱩᱱᱰ ᱡᱤᱨᱳ ᱢᱮᱱᱫᱚ ᱱᱚᱰᱮ ᱡᱟᱦᱟᱸ ᱯᱩᱨᱱᱚ ᱪᱚᱱᱫᱨᱚ ᱥᱚᱨᱮᱱ ᱜᱚᱢᱠᱮᱭᱟᱜ ᱜᱷᱟᱨᱚᱸᱡᱽ ᱨᱮ ᱱᱤᱛᱚᱜ ᱢᱮᱱᱟᱜ ᱞᱤᱧᱟᱹ᱾ ᱟᱹᱰᱤᱜᱟᱱ ᱠᱟᱛᱷᱟ ᱩᱱᱤᱭᱟᱜ ᱞᱟᱦᱟ ᱛᱟᱭᱱᱚᱢ, ᱡᱟᱦᱟᱸ ᱟᱡ ᱡᱟᱦᱟᱸ ᱛᱤᱱᱟᱹᱜ ᱮ ᱟᱹᱭᱠᱟᱹᱣ ᱟᱠᱟᱫ, ᱵᱟᱲᱟᱭ ᱟᱠᱟᱫ, ᱱᱚᱣᱟ ᱠᱚᱵᱚᱱ ᱛᱩᱢᱟᱹᱞᱮᱜᱼᱟ᱾ ᱡᱟᱦᱟᱸ ᱠᱚᱵᱤ ᱜᱩᱨᱩᱣᱟᱜ ᱡᱟᱦᱟᱸ ᱛᱤᱱᱟᱹᱜ ᱡᱩᱫᱤ ᱚᱱᱠᱟᱱᱟᱜ ᱠᱟᱛᱷᱟ ᱧᱟᱢᱚᱜ ᱠᱷᱟᱱ ᱥᱮ ᱵᱟᱲᱟᱭᱚᱜ ᱠᱷᱟᱱ, ᱱᱤᱛᱚᱜ ᱱᱩᱭ ᱜᱚᱢᱠᱮ ᱱᱤᱛᱚᱜ ᱦᱟᱸᱜ ᱥᱤᱱᱤᱭᱟᱨ ᱢᱮᱱᱟᱭᱟ, ᱱᱩᱭ ᱴᱷᱮᱡ ᱜᱮ ᱟᱵᱚ ᱥᱟᱱᱟᱢᱟᱜ ᱵᱚᱱ ᱛᱩᱢᱟᱹᱞ ᱫᱟᱲᱮᱭᱟᱜᱼᱟ᱾ ᱵᱟᱹᱠᱤ ᱟᱨ ᱢᱤᱫ ᱦᱚᱲ ᱚᱱᱠᱟᱱ ᱦᱚᱲ ᱫᱚ ᱵᱟᱹᱱᱩᱜ ᱠᱚᱣᱟ᱾ ᱱᱩᱭ ᱜᱚᱢᱠᱮ ᱡᱟᱦᱟᱸ ᱛᱤᱱᱟᱹᱜ ᱮ ᱵᱟᱲᱟᱭᱟ, ᱱᱩᱭ ᱟᱵᱚᱨᱮᱱ ᱥᱟᱹᱫᱷᱩ ᱨᱟᱢᱪᱟᱸᱫᱽ ᱜᱚᱢᱠᱮᱭᱟᱜ ᱠᱟᱛᱷᱟᱭ ᱛᱩᱢᱟᱹᱞ ᱨᱟᱠᱟᱵ ᱫᱟᱲᱮᱭᱟᱵᱚᱱᱟ᱾ ᱛᱚ ᱚᱱᱟ ᱠᱷᱟᱹᱛᱤᱨ ᱥᱟᱶᱛᱟ ᱮᱵᱷᱮᱱ ᱫᱩᱲᱩᱵ ᱟᱠᱟᱱᱟ ᱱᱩᱭ ᱜᱚᱢᱠᱮ ᱥᱟᱞᱟᱜ᱾ ᱟᱫᱚ ᱱᱚᱰᱮ ᱢᱤᱫᱴᱮᱱ ᱵᱳᱭ ᱦᱟᱸᱜ ᱮ ᱥᱟᱵ ᱟᱠᱟᱜᱼᱟ᱾ ᱱᱚᱣᱟ ᱵᱳᱭ ᱫᱚ ᱦᱩᱭᱩᱜ ᱠᱟᱱᱟ ᱞᱤᱴᱟᱹ ᱜᱚᱰᱮᱛ, ᱯᱩᱨᱱᱚ ᱠᱷᱚᱱᱰᱚ ᱞᱤᱴᱟᱹ ᱜᱚᱰᱮᱛ, ᱟᱨ ᱡᱟᱦᱟᱸ ᱱᱚᱰᱮ ᱚᱱᱚᱞ ᱥᱮ ᱡᱟᱦᱟᱸᱭ ᱚᱞ ᱟᱠᱟᱫ ᱢᱮᱱᱫᱚ ᱥᱟᱹᱫᱷᱩ ᱨᱟᱢᱪᱟᱸᱫᱽ ᱢᱩᱨᱢᱩ ᱜᱚᱢᱠᱮ᱾ ᱱᱚᱣᱟ ᱨᱮ ᱟᱹᱰᱤ ᱢᱟᱨᱟᱝ ᱨᱟᱱ ᱢᱮᱱᱟᱜᱼᱟ, ᱡᱟᱦᱟᱸ ᱨᱟᱱ ᱟᱵᱚ ᱵᱚᱱ ᱡᱚᱢ ᱞᱮᱠᱷᱟᱡ ᱱᱤᱦᱟᱹᱛᱤ ᱟᱵᱚ ᱟᱹᱫᱤᱵᱟᱹᱥᱤ ᱵᱚᱱ ᱵᱮᱥᱚᱜᱼᱟ᱾ ᱱᱤᱛᱚᱜ ᱡᱟᱦᱟᱸ ᱪᱷᱤᱝ ᱪᱷᱟᱹᱛᱩᱨ ᱟᱠᱟᱱ, ᱜᱟᱵᱟᱨ ᱜᱩᱵᱩᱨ ᱟᱠᱟᱱ, ᱡᱟᱦᱟᱸ ᱛᱤᱱᱟᱹᱜ ᱟᱵᱚᱣᱟᱜ ᱱᱚᱣᱟ ᱛᱚᱲᱮ ᱥᱩᱛᱟᱹᱢ ᱡᱟᱦᱟᱸ ᱞᱮᱠᱟ ᱟᱠᱟᱱ ᱜᱮ, ᱢᱮᱱᱠᱷᱟᱱ ᱱᱚᱣᱟ ᱵᱳᱭ ᱨᱮᱜᱮ ᱚᱱᱟ ᱨᱟᱱ ᱢᱮᱱᱟᱜᱼᱟ᱾ ᱡᱮᱢᱚᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱧᱮᱞ ᱛᱟᱭᱟᱵᱚᱱ ᱡᱟᱦᱟᱸ ᱞᱟᱠᱪᱟᱨ ᱥᱮᱨᱮᱧ ᱨᱮ, ᱞᱟᱠᱪᱟᱨ ᱥᱮᱨᱮᱧ ᱨᱮ ᱡᱟᱦᱟᱸ ᱮ ᱢᱮᱱ ᱟᱠᱟᱫᱼᱟᱭ, ᱟᱹᱰᱤ ᱩᱛᱟᱹᱨ ᱠᱟᱛᱷᱟ, ᱠᱟᱹᱴᱤᱡ ᱢᱟᱨᱟᱝ ᱦᱩᱰᱤᱧ ᱢᱟᱪᱷᱟ ᱵᱳᱭ ᱠᱟᱱᱟ, ᱪᱤᱯᱥ ᱞᱮᱠᱟ ᱧᱮᱞᱛᱮ, ᱢᱮᱱᱠᱷᱟᱱ ᱚᱱᱟ ᱪᱤᱯᱥ ᱨᱮᱜᱮ ᱟᱹᱰᱤ ᱩᱛᱟᱹᱨ ᱡᱤᱱᱤᱥ ᱥᱴᱳᱨᱮᱡᱽ ᱢᱮᱱᱟᱜᱼᱟ, ᱞᱳᱰ ᱢᱮᱱᱟᱜᱼᱟ᱾ ᱚᱱᱠᱟᱜᱮ ᱱᱚᱣᱟ ᱞᱤᱴᱟᱹ ᱜᱚᱰᱮᱛ ᱨᱮᱦᱚᱸ ᱟᱵᱚ ᱵᱚᱱ ᱟᱸᱡᱚᱢ ᱥᱟᱸᱜᱮᱭᱟ ᱟᱹᱫᱤᱵᱟᱹᱥᱤ ᱠᱚ ᱞᱟᱹᱜᱤᱫ ᱡᱟᱦᱟᱸᱭ ᱥᱟᱹᱫᱷᱩ ᱨᱟᱢᱪᱟᱸᱫᱽ ᱢᱩᱨᱢᱩ ᱜᱚᱢᱠᱮᱭᱟᱜ ᱛᱤᱱᱟᱹᱜ ᱜᱟᱱ ᱩᱭᱦᱟᱹᱨ ᱵᱷᱟᱵᱽᱱᱟ ᱥᱚᱨᱮᱥ ᱛᱟᱦᱮᱸ ᱠᱟᱱ ᱛᱟᱭᱟ ᱟᱨ ᱟᱹᱫᱤᱵᱟᱹᱥᱤ ᱠᱚ ᱞᱟᱹᱜᱤᱫ ᱪᱮᱫ ᱠᱟᱛᱷᱟ ᱠᱚᱭ ᱨᱚᱲ ᱞᱮᱫᱼᱟ᱾ ᱟᱪᱪᱷᱟ ᱜᱚᱢᱠᱮ, ᱥᱚᱨᱮᱱ ᱜᱚᱢᱠᱮ, ᱢᱟ ᱡᱚᱦᱟᱨ ᱟᱨ ᱥᱟᱨᱦᱟᱣ᱾ ᱦᱮᱸ, ᱱᱚᱣᱟ ᱞᱤᱴᱟᱹ ᱜᱚᱰᱮᱛ ᱤᱫᱤ ᱠᱟᱛᱮᱫ ᱢᱤᱫ ᱵᱟᱨ ᱠᱟᱛᱷᱟ ᱯᱩᱭᱞᱩ ᱨᱮ ᱟᱵᱮᱱ ᱠᱟᱹᱴᱤᱡ ᱫᱤᱥᱚᱢ ᱦᱚᱲ ᱛᱟᱞᱟ ᱨᱮᱵᱮᱱ ᱥᱚᱫᱚᱨᱟ᱾ ᱦᱮᱸ, ᱞᱤᱴᱟᱹ ᱜᱚᱰᱮᱛ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱱᱚᱣᱟ ᱫᱚ ᱵᱟᱨ ᱦᱟᱹᱴᱤᱧ ᱛᱮ ᱩᱪᱷᱟᱹᱱ ᱟᱠᱟᱱ ᱛᱟᱵᱚᱱᱟ᱾ ᱱᱚᱣᱟ ᱞᱤᱴᱟᱹ ᱜᱚᱰᱮᱛ ᱫᱚ ᱯᱳᱭᱞᱳ ᱠᱷᱚᱸᱰ ᱫᱚ ᱦᱩᱭᱩᱜ ᱠᱟᱱᱟ ᱡᱟᱦᱟᱸ ᱩᱭᱦᱟᱹᱨ ᱵᱟᱛᱷᱟᱱ ᱟᱞᱮ 1970 ᱥᱟᱞ ᱠᱷᱚᱱᱞᱮ ᱠᱩᱨᱩᱢᱩᱴᱩ ᱞᱮᱫᱟ, ᱚᱱᱟ ᱫᱚ 1974 ᱥᱟᱞ ᱨᱮ ᱪᱷᱟᱯᱟ ᱥᱚᱫᱚᱨ ᱞᱮᱫᱟ ᱯᱨᱚᱛᱷᱚᱢ ᱠᱷᱚᱸᱰ ᱫᱚ, ᱮᱵᱚᱝ ᱟᱹᱰᱤ ᱯᱟᱱᱛᱮ ᱠᱟᱛᱮ ᱚᱱᱟ ᱫᱚᱞᱮ ᱧᱟᱢ ᱠᱮᱫᱟ᱾ ᱟᱨ ᱡᱟᱦᱟᱸ ᱫᱤᱛᱤᱭᱚ ᱠᱷᱚᱸᱰ ᱫᱚ ᱟᱞᱮ ᱚᱱᱟ ᱫᱚ ᱟᱨᱚ ᱯᱚᱨᱮ ᱧᱟᱢ ᱞᱮᱱ ᱛᱟᱵᱚᱱᱟ, ᱚᱱᱟ ᱦᱚᱸ ᱦᱩᱭᱩᱜ ᱠᱟᱱᱟ ᱦᱟᱱᱛᱮ ᱱᱟᱛᱮ ᱛᱟᱦᱮᱸ ᱠᱟᱱᱟ, ᱢᱮᱱᱠᱷᱟᱱ ᱧᱟᱢ ᱮᱱ ᱜᱮ ᱛᱟᱵᱚᱱᱟ᱾ ᱚᱱᱟ ᱫᱚ 2012 ᱥᱟᱞ ᱨᱮ ᱦᱩᱭᱩᱜ ᱠᱟᱱᱟ ᱞᱤᱴᱟᱹ ᱜᱚᱰᱮᱛ ᱫᱚ ᱟᱨᱚ ᱨᱟᱢᱮᱥᱣᱚᱨ ᱥᱚᱨᱮᱱ ᱥᱮᱠᱨᱮᱴᱟᱨᱤ ᱛᱟᱦᱮᱸ ᱠᱟᱛᱮᱫ ᱩᱱᱤ ᱚᱸᱰᱮᱱ ᱠᱚ ᱡᱷᱟᱲᱜᱨᱟᱢ ᱨᱮᱱ ᱠᱤᱪᱷᱩ ᱟᱵᱚᱨᱮᱱ ᱡᱟᱦᱟᱸ ᱥᱟᱶᱛᱟ ᱫᱚᱨᱚᱫᱤᱭᱟᱹ, ᱥᱟᱶᱦᱮᱫ ᱫᱚᱨᱚᱫᱤᱭᱟᱹ ᱦᱚᱲ ᱠᱚ ᱠᱩᱨᱩᱢᱩᱴᱩ ᱛᱮ ᱢᱤᱫᱴᱟᱝ ᱴᱨᱟᱥᱴ ᱠᱚᱢᱤᱴᱤ ᱵᱮᱱᱟᱣ ᱠᱟᱛᱮᱫ ᱱᱚᱣᱟ ᱥᱮᱠᱮᱱᱰ ᱯᱟᱨᱴ ᱫᱚᱠᱚ ᱪᱷᱟᱯᱟ ᱠᱮᱫᱟ ᱮᱵᱚᱝ ᱠᱚᱢᱯᱞᱤᱴ ᱠᱚ ᱪᱷᱟᱯᱟ ᱠᱮᱫᱟ᱾ ᱱᱚᱣᱟ ᱚᱠᱷᱚᱱᱰᱚ ᱯᱩᱨᱱᱚ ᱠᱷᱚᱱᱰᱚ ᱠᱟᱱᱟ ᱞᱤᱴᱟᱹ ᱜᱚᱰᱮᱛ᱾ ᱟᱫᱚ ᱱᱚᱣᱟ ᱫᱚ ᱦᱩᱭᱩᱜ ᱠᱟᱱᱟ ᱱᱤᱛᱚᱜ ᱫᱚ ᱢᱤᱫᱴᱟᱝ ᱯᱩᱛᱷᱤ ᱨᱮᱜᱮ ᱦᱩᱭᱩᱜ ᱠᱟᱱᱟ ᱡᱟ ᱠᱤᱪᱷᱩ ᱱᱩᱭ ᱥᱟᱹᱫᱷᱩ ᱨᱟᱢᱪᱟᱸᱫᱽ ᱢᱩᱨᱢᱩᱣᱟᱜ ᱚᱞ ᱫᱚ ᱠᱚᱢᱯᱞᱤᱴ ᱵᱚᱱ ᱧᱟᱢ ᱮᱫᱟ ᱦᱩᱭᱩᱜ ᱠᱟᱱᱟ ᱠᱟᱛᱷᱟ᱾ ᱟᱞᱮ ᱦᱚᱸ ᱚᱱᱟ ᱯᱳᱭᱞᱳ ᱫᱚ ᱦᱩᱭᱩᱜ ᱠᱟᱱᱟ ᱡᱟᱦᱟᱸ ᱵᱟᱞᱮ ᱧᱟᱢ ᱟᱠᱟᱫᱟ, ᱱᱤᱛᱚᱜ ᱫᱚ ᱱᱚᱣᱟ ᱨᱮ ᱦᱩᱭᱩᱜ ᱠᱟᱱᱟ ᱡᱟᱦᱟᱸ ᱵᱟᱹᱠᱤ ᱧᱟᱢ ᱛᱟᱦᱮᱸ ᱠᱟᱱ ᱛᱟᱭᱟ ᱚᱞ, ᱚᱱᱟ ᱫᱚ ᱯᱩᱨᱟᱹ ᱧᱟᱢ ᱟᱠᱟᱱᱟ ᱮᱵᱚᱝ ᱟᱹᱰᱤ ᱦᱚᱲ ᱠᱚᱠᱚ ᱧᱟᱢ ᱟᱠᱟᱫ ᱛᱟᱵᱚᱱᱟ ᱮᱵᱚᱝ ᱠᱚ ᱵᱟᱲᱟᱭ ᱤᱫᱤ ᱛᱟᱵᱚᱱᱟ᱾ ᱛᱚᱵᱮ ᱛᱮᱦᱮᱧ ᱦᱩᱭᱩᱜ ᱠᱟᱱᱟ ᱥᱟᱝᱵᱟᱫᱤᱠ ᱯᱟᱦᱴᱟ ᱠᱷᱚᱱ ᱡᱟᱦᱟᱸ ᱦᱩᱭᱩᱜ ᱠᱟᱱᱟ ᱟᱨᱦᱚᱸ ᱱᱚᱝᱠᱟᱱ ᱱᱚᱝᱠᱟᱱ ᱠᱷᱚᱵᱚᱨ ᱩᱱᱠᱤᱱ ᱠᱤᱱ ᱵᱟᱲᱟᱭ ᱠᱤᱱ ᱠᱩᱠᱞᱤ ᱠᱤᱱ ᱫᱚᱦᱚ ᱠᱮᱫᱟ, ᱚᱱᱟ ᱫᱚ ᱚᱱᱟ ᱠᱩᱠᱞᱤ ᱛᱮᱞᱟ ᱫᱚ ᱦᱩᱭᱩᱜ ᱠᱟᱱᱟ ᱯᱩᱛᱷᱤ ᱛᱟᱞᱟ ᱛᱮᱜᱮ ᱢᱮᱱᱟᱜᱼᱟ, ᱯᱩᱛᱷᱤ ᱨᱮᱵᱚᱱ ᱧᱟᱢ ᱫᱟᱲᱮᱭᱟᱜᱼᱟ᱾ ᱟᱨ ᱱᱚᱣᱟ ᱞᱤᱴᱟᱹ ᱜᱚᱰᱮᱛ ᱡᱟᱦᱟᱸ ᱯᱩᱨᱱᱚ ᱠᱷᱚᱱᱰᱚ ᱠᱟᱱᱟ, 2012 ᱨᱮ ᱪᱷᱟᱯᱟ ᱟᱠᱟᱱᱟ, ᱱᱚᱣᱟ ᱤᱧᱤᱧ ᱥᱟᱵ ᱟᱠᱟᱫ ᱛᱟᱵᱚᱱᱟ᱾ ᱱᱚᱣᱟ ᱨᱮ ᱡᱟᱦᱟᱸᱭ ᱞᱟᱹᱭ ᱠᱟᱫᱟ, ᱚᱱᱟ ᱫᱚ ᱦᱩᱭᱩᱜ ᱠᱟᱱᱟ ᱚᱱᱟ ᱯᱩᱛᱷᱤ ᱨᱮ ᱚᱞ ᱢᱮᱱᱟᱜ ᱛᱟᱭᱟ᱾ ᱮᱠᱫᱚᱢ, ᱮᱠᱫᱚᱢ᱾ ᱮᱠᱵᱟᱨ ᱞᱟᱥᱴ ᱯᱮᱡᱽ ᱨᱮ᱾ ᱮᱠᱫᱚᱢ᱾ ᱛᱚ ᱜᱚᱢᱠᱮ, ᱮᱱᱟᱱ ᱡᱟᱦᱟᱸ ᱥᱟᱹᱫᱷᱩ ᱨᱟᱢᱪᱟᱸᱫᱽ ᱢᱩᱨᱢᱩ ᱜᱚᱢᱠᱮᱭᱟᱜ ᱵᱟᱠᱷᱳᱞ ᱠᱷᱚᱱ ᱡᱟᱦᱟᱸ ᱠᱟᱛᱷᱟᱭ ᱞᱟᱹᱭ ᱞᱮᱫ, ᱡᱮ ᱡᱟᱦᱟᱸ ᱵᱳᱭ ᱢᱮᱱᱟᱜᱼᱟ, ᱚᱱᱟ ᱟᱯᱮᱭᱟᱜ ᱢᱮᱫ ᱛᱮᱜᱮ, ᱢᱮᱱᱫᱚ ᱢᱤᱰᱤᱭᱟ ᱠᱚᱣᱟᱜ ᱢᱮᱫ ᱛᱮᱜᱮ ᱧᱮᱞ ᱥᱟᱸᱜᱮ ᱯᱮ, ᱤᱧᱟᱹᱜ ᱠᱟᱛᱷᱟ ᱯᱟᱞᱮᱱ ᱮᱲᱮ ᱦᱚᱸ ᱦᱩᱭ ᱫᱟᱲᱮᱭᱟᱜᱼᱟ᱾ ᱛᱚ ᱢᱤᱰᱤᱭᱟ ᱛᱟᱹᱠᱤᱱ ᱥᱟᱹᱨᱤᱜᱮ ᱡᱟᱸᱪ ᱞᱟᱹᱜᱤᱫ ᱦᱚᱸᱠᱤᱱ ᱦᱮᱡ ᱟᱠᱟᱱᱟ, ᱟᱨ ᱟᱡ ᱡᱟᱦᱟᱸ ᱠᱟᱛᱷᱟ ᱠᱟᱱᱟ, ᱱᱚᱣᱟ ᱯᱷᱩᱞᱯᱷᱤᱞ ᱥᱟᱹᱨᱤ ᱜᱮᱭᱟ ᱢᱮᱱᱛᱮ ᱟᱡ ᱦᱚᱸᱭ ᱯᱨᱚᱢᱟᱱ ᱞᱟᱹᱜᱤᱫ ᱱᱚᱣᱟ ᱵᱳᱭᱮ ᱥᱚᱫᱚᱨᱮᱫ ᱛᱟᱵᱚᱱᱟ᱾ ᱛᱚ ᱱᱚᱰᱮ ᱦᱟᱸᱜ ᱡᱟᱦᱟᱸ ᱞᱤᱴᱟᱹ ᱜᱚᱰᱮᱛ ᱡᱟᱦᱟᱸ ᱵᱳᱭ ᱠᱟᱱᱟ, ᱱᱚᱣᱟ ᱵᱳᱭ ᱨᱮ ᱟᱵᱚ ᱵᱚᱱ ᱯᱟᱸᱡᱟᱭᱟ ᱱᱚᱣᱟ ᱨᱮ ᱪᱮᱫ ᱢᱮᱱᱟᱜᱼᱟ᱾ ᱛᱚ ᱯᱩᱭᱞᱩ ᱨᱮ ᱱᱚᱰᱮ ᱦᱟᱸᱜ ᱟᱵᱚ ᱵᱚᱱ ᱧᱮᱞᱮᱜᱼᱟ ᱡᱟᱦᱟᱸ ᱫᱚ ᱥᱟᱹᱫᱷᱩ ᱨᱟᱢᱪᱟᱸᱫᱽ ᱢᱩᱨᱢᱩ ᱜᱚᱢᱠᱮᱭᱟᱜ ᱡᱟᱦᱟᱸ ᱱᱚᱰᱮ ᱡᱟᱱᱟᱢ ᱢᱟᱦᱟ ᱢᱮᱱᱟᱜᱼᱟ, 16 ᱵᱳᱭᱥᱟᱠᱷ 1305 ᱥᱟᱞ, ᱟᱨ ᱵᱚᱸᱜᱟ ᱢᱟᱦᱟ ᱠᱟᱱ ᱛᱟᱭᱟ 29 ᱚᱜᱽᱨᱟᱭᱚᱱ 1361 ᱥᱟᱞ᱾ ᱟᱨ ᱦᱚᱸᱜᱼᱚ ᱱᱚᱰᱮ ᱡᱟᱦᱟᱸ ᱱᱚᱣᱟ ᱥᱟᱜ ᱯᱟᱥᱴᱟ ᱨᱮ ᱡᱟᱦᱟᱸ ᱵᱚᱱ ᱧᱮᱞᱮᱜᱼᱟ, ᱠᱚᱵᱤ ᱟᱵᱤᱥᱠᱨᱤᱛᱚ ᱦᱚᱨᱚᱯ, ᱢᱟᱱᱮ ᱱᱩᱭ ᱡᱟᱦᱟᱸᱭ ᱟᱵᱚᱨᱮᱱ ᱠᱚᱵᱤ ᱜᱩᱨᱩ ᱠᱟᱱᱟᱭ, ᱱᱩᱭ ᱡᱟᱦᱟᱸᱭ ᱵᱮᱱᱟᱣ ᱞᱮᱫ ᱢᱚᱡᱽ ᱫᱟᱸᱫᱮᱨ ᱟᱸᱠ᱾ ᱛᱚ ᱴᱷᱤᱠ ᱜᱮᱭᱟ, ᱟᱵᱚ ᱦᱟᱸᱜ ᱵᱚᱱ ᱞᱟᱦᱟ ᱤᱫᱤᱜ ᱠᱟᱱᱟ ᱱᱚᱣᱟ ᱵᱳᱭ ᱪᱮᱛᱟᱱ ᱨᱮ ᱪᱮᱫ ᱠᱚ ᱢᱮᱱᱟᱜᱼᱟ᱾ ᱟᱨ ᱱᱚᱰᱮ ᱦᱟᱸᱜ ᱟᱭᱟᱜ ᱡᱟᱦᱟᱸ ᱥᱤᱜᱽᱱᱮᱪᱟᱨ ᱠᱟᱱ ᱛᱟᱭᱟ, ᱟᱡ ᱡᱟᱦᱟᱸ ᱥᱤᱜᱽᱱᱮᱪᱟᱨ ᱢᱮᱱᱫᱚ ᱡᱟᱦᱟᱸᱭ ᱥᱳᱭ ᱞᱮᱜᱼᱟ, ᱟᱹᱰᱤᱜᱟᱱ ᱦᱚᱲ ᱠᱚ ᱢᱮᱱᱟ ᱥᱟᱹᱫᱷᱩ ᱨᱟᱢᱪᱟᱸᱫᱽ ᱢᱩᱨᱢᱩ, ᱢᱮᱱᱠᱷᱟᱱ ᱥᱟᱹᱫᱷᱩ ᱫᱚ ᱟᱡ ᱱᱤᱡᱮ ᱛᱮᱫᱚ ᱵᱟᱭ ᱥᱟᱹᱫᱷᱩ ᱟᱠᱟᱱᱟ᱾ ᱚᱱᱠᱟ ᱜᱮᱛᱚ ᱜᱚᱢᱠᱮ? ᱚᱱᱠᱟ ᱜᱮ᱾ ᱥᱟᱹᱫᱷᱩ ᱫᱚ ᱱᱤᱡᱮ ᱫᱚ ᱵᱟᱭ ᱥᱟᱹᱫᱷᱩ ᱟᱠᱟᱱᱟ, ᱟᱭᱟᱜ ᱱᱚᱰᱮ ᱥᱤᱜᱽᱱᱮᱪᱟᱨ ᱯᱷᱩᱞᱯᱷᱤᱞ ᱢᱮᱱᱟᱜ ᱛᱟᱭᱟ, ᱡᱟᱦᱟᱸ ᱥᱨᱤ ᱨᱟᱢᱪᱟᱸᱫᱽ ᱢᱩᱨᱢᱩ, ᱜᱨᱟᱢ ᱠᱟᱢᱟᱨᱵᱟᱸᱫᱤ, ᱟᱭᱟᱜ ᱥᱤᱜᱽᱱᱮᱪᱟᱨ ᱠᱟᱱᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱥᱤᱜᱽᱱᱮᱪᱟᱨ ᱱᱚᱜᱼᱚᱭ ᱱᱚᱣᱟ ᱥᱟᱜ ᱯᱟᱥᱴᱟ ᱨᱮᱵᱚᱱ ᱧᱮᱞᱮᱜᱼᱟ, ᱥᱨᱤ ᱨᱟᱢᱪᱟᱸᱫᱽ ᱢᱩᱨᱢᱩ, ᱜᱨᱟᱢ ᱠᱟᱢᱟᱨᱵᱟᱸᱫᱤ᱾ ᱥᱟᱹᱫᱷᱩ ᱫᱚ ᱟᱡ ᱫᱚ ᱵᱟᱭ ᱥᱟᱹᱫᱷᱩ ᱟᱠᱟᱱᱟ ᱱᱤᱡᱮ ᱫᱚ, ᱫᱤᱥᱚᱢ ᱦᱚᱲ ᱥᱮ ᱡᱟᱦᱟᱸ ᱞᱮᱠᱟ ᱠᱟᱛᱮᱫ ᱢᱤᱫᱴᱮᱱ ᱩᱱ ᱥᱚᱢᱚᱭ ᱚᱠᱛᱚ ᱨᱮ ᱡᱟᱦᱟᱸ ᱥᱟᱹᱫᱷᱩ ᱩᱯᱟᱫᱷᱤ ᱧᱟᱢ ᱟᱠᱟᱫᱼᱟ᱾ ᱚᱱᱟ ᱛᱟᱭᱱᱚᱢ ᱟᱵᱚ ᱡᱟᱦᱟᱸ ᱵᱚᱱ ᱞᱟᱦᱟ ᱤᱫᱤᱜ ᱠᱟᱱᱟ, ᱱᱚᱰᱮ ᱟᱵᱚ ᱦᱟᱸᱜ ᱡᱟᱦᱟᱸ ᱢᱤᱫᱴᱮᱱ ᱜᱟᱶᱛᱟ ᱟᱵᱚ ᱵᱚᱱ ᱢᱮᱱ ᱫᱟᱲᱮᱭᱟᱜᱼᱟ, ᱥᱮ ᱟᱭᱟᱜ ᱥᱚᱝᱜᱚᱴᱷᱚᱱ ᱵᱚᱱ ᱢᱮᱱ ᱫᱟᱲᱮᱭᱟᱜᱼᱟ, ᱢᱮᱱᱫᱚ ᱥᱟᱹᱫᱷᱩ ᱨᱟᱢᱪᱟᱸᱫᱽ ᱩᱭᱦᱟᱹᱨ ᱵᱟᱛᱷᱟᱱ᱾ ᱥᱟᱹᱫᱷᱩ ᱨᱟᱢᱪᱟᱸᱫᱽ ᱩᱭᱦᱟᱹᱨ ᱵᱟᱛᱷᱟᱱ ᱫᱚ ᱱᱚᱝᱠᱟᱱ ᱢᱤᱫᱴᱮᱡ ᱜᱟᱶᱛᱟ ᱥᱮ ᱥᱚᱝᱜᱚᱴᱷᱚᱱ ᱠᱟᱱ ᱛᱟᱭᱟ, ᱟᱭᱟᱜ ᱡᱟᱦᱟᱸ ᱵᱳᱭ ᱠᱚ, ᱯᱩᱛᱷᱤ ᱯᱚᱛᱚᱵ ᱠᱚ, ᱥᱮ ᱢᱚᱡᱽ ᱫᱟᱸᱫᱮᱨ ᱟᱸᱠ, ᱚᱱᱟ ᱠᱚ ᱡᱟᱦᱟᱸ ᱛᱤᱱᱟᱹᱜ ᱟᱡ ᱮ ᱵᱮᱱᱟᱣ ᱟᱠᱟᱫ ᱥᱮ ᱛᱩᱢᱟᱹᱞ ᱟᱠᱟᱫ, ᱟᱭᱟᱜ ᱞᱟᱭᱤᱯᱷ ᱥᱴᱨᱟᱜᱮᱞ ᱨᱮ, ᱡᱤᱭᱚᱱ ᱨᱮ ᱡᱟᱦᱟᱸ ᱛᱤᱱᱟᱹᱜ ᱱᱚᱝᱠᱟᱭ ᱩᱰᱩᱠ ᱟᱠᱟᱫ ᱛᱟᱵᱚᱱ, ᱛᱮᱭᱟᱨ ᱟᱠᱟᱫ ᱛᱟᱵᱚᱱ, ᱥᱤᱨᱡᱟᱹᱣ ᱟᱠᱟᱫ, ᱵᱤᱨᱡᱟᱹᱣ ᱟᱠᱟᱫ, ᱥᱟᱱᱟᱢ ᱢᱤᱫᱴᱮᱱ ᱱᱟᱯᱟᱭ ᱥᱟᱺᱦᱤᱡ ᱥᱩᱴᱷᱟᱹᱢ ᱫᱚᱦᱚ ᱞᱟᱹᱜᱤᱫ, ᱡᱚᱜᱟᱣ ᱵᱟᱜᱟᱣ ᱞᱟᱹᱜᱤᱫ ᱡᱟᱦᱟᱸ ᱢᱤᱫᱴᱮᱱ ᱥᱚᱝᱜᱚᱴᱷᱚᱱᱮ ᱛᱮᱭᱟᱨ ᱞᱮᱫ ᱫᱚ, ᱢᱮᱱᱫᱚ ᱜᱟᱶᱛᱟᱭ ᱛᱮᱭᱟᱨ ᱞᱮᱫ, ᱚᱱᱟ ᱜᱮᱠᱚ ᱢᱮᱛᱟᱜ ᱠᱟᱱᱟ ᱡᱟᱦᱟᱸ ᱫᱚ ᱥᱟᱹᱫᱷᱩ ᱨᱟᱢᱪᱟᱸᱫᱽ ᱩᱭᱦᱟᱹᱨ ᱵᱟᱛᱷᱟᱱ᱾ ᱡᱮᱢᱚᱱ ᱜᱩᱨᱩ ᱜᱚᱢᱠᱮᱭᱟᱜ ᱵᱚᱱ ᱧᱮᱞ ᱟᱠᱟᱫ ᱛᱟᱭᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱚᱱᱠᱟᱜᱮ ᱱᱩᱭ ᱦᱚᱸᱭ ᱵᱮᱱᱟᱣ ᱞᱮᱫᱼᱟ ᱥᱟᱹᱫᱷᱩ ᱨᱟᱢᱪᱟᱸᱫᱽ ᱩᱭᱦᱟᱹᱨ ᱵᱟᱛᱷᱟᱱ᱾ ᱱᱚᱣᱟ ᱯᱟᱦᱴᱟ ᱥᱮᱱ ᱠᱷᱚᱱ, ᱱᱚᱣᱟ ᱜᱟᱶᱛᱟ ᱯᱟᱦᱴᱟ ᱥᱮᱱ ᱠᱷᱚᱱ ᱟᱭᱟᱜ ᱡᱟᱦᱟᱸ ᱛᱤᱱᱟᱹᱜ ᱛᱩᱢᱟᱹᱞ ᱟᱠᱟᱱ ᱡᱤᱱᱤᱥ ᱠᱚ, ᱱᱩᱠᱩ ᱠᱚ ᱡᱚᱜᱟᱣ ᱵᱟᱜᱟᱣ ᱛᱟᱭᱟ ᱥᱮᱠᱚ ᱢᱩᱨᱟᱹᱭ ᱛᱟᱭᱟ, ᱵᱟᱸᱫᱤ ᱛᱟᱭᱟ᱾ ᱱᱚᱣᱟ ᱜᱮ ᱱᱚᱣᱟ ᱟᱭᱟᱜ ᱥᱚᱝᱜᱚᱴᱷᱚᱱ ᱛᱟᱦᱮᱸ ᱠᱟᱱ ᱛᱟᱭᱟ᱾ ᱚᱱᱟ ᱯᱚᱨᱮ ᱟᱵᱚ ᱵᱚᱱ ᱞᱟᱦᱟ ᱤᱫᱤᱜᱼᱟ᱾ ᱦᱚᱸᱜᱼᱚ ᱱᱚᱰᱮ ᱵᱚᱱ ᱧᱮᱞ ᱫᱟᱲᱮᱭᱟᱜᱼᱟ ᱡᱟᱦᱟᱸ ᱫᱚ ᱵᱟᱪᱷᱟᱣ ᱥᱟᱠᱟᱢ, ᱡᱟᱦᱟᱸ ᱥᱩᱪᱤ ᱯᱚᱛᱨᱚ ᱵᱚᱱ ᱢᱮᱱᱟ᱾ ᱱᱚᱰᱮ ᱟᱹᱰᱤ ᱩᱛᱟᱹᱨ ᱟᱭᱟᱜ 1 ᱱᱚᱢᱵᱚᱨ, 2 ᱱᱚᱢᱵᱚᱨ ᱠᱟᱛᱮᱫ ᱟᱹᱰᱤ ᱩᱛᱟᱹᱨ ᱠᱟᱛᱷᱟ ᱟᱵᱚᱣᱟᱜ ᱥᱟᱶᱛᱟ ᱨᱮᱱᱟᱜ, ᱡᱟᱦᱟᱸ ᱫᱚ ᱟᱵᱚᱣᱟᱜ ᱪᱮᱫ ᱠᱚ ᱢᱮᱛᱟᱜᱼᱟ ᱦᱟᱸᱜ, ᱥᱳᱥᱤᱭᱳᱞᱚᱡᱤ ᱟᱨ ᱟᱨ ᱫᱷᱚᱨᱢᱚ ᱦᱩᱭᱩᱜ ᱠᱟᱱᱟ᱾ ᱟᱪᱪᱷᱟ᱾ ᱥᱳᱥᱤᱭᱳᱞᱚᱡᱤ ᱮᱵᱚᱝ ᱦᱩᱭᱩᱜ ᱠᱟᱱᱟ ᱟᱵᱚᱱᱟᱜ ᱥᱳᱥᱤᱭᱳᱞᱚᱡᱤ ᱢᱮᱱᱟᱜᱼᱟ, ᱛᱟᱨᱯᱚᱨᱮ ᱨᱤᱞᱤᱡᱤᱭᱟᱥ ᱱᱚᱰᱮ ᱢᱮᱱᱟᱜ ᱛᱟᱵᱚᱱᱟ, ᱫᱷᱚᱨᱚᱢ ᱤᱫᱤ ᱠᱟᱛᱮᱫ ᱦᱩᱭᱩᱜ ᱠᱟᱱᱟ, ᱞᱟᱭᱼᱞᱟᱠᱪᱟᱨ ᱨᱮᱱᱟᱜ ᱥᱟᱱᱟᱢᱟᱜ ᱟᱹᱨᱤᱪᱟᱹᱞᱤ ᱮᱢᱟᱱ ᱠᱚ᱾ ᱮᱠᱫᱚᱢ, ᱮᱠᱫᱚᱢ᱾ ᱱᱚᱰᱮ ᱡᱟᱦᱟᱸ 1, 2, 3, 4, 5 ᱠᱟᱛᱮᱫ ᱟᱹᱰᱤ ᱩᱛᱟᱹᱨ ᱟᱡ ᱡᱟᱦᱟᱸᱭ ᱱᱳᱴ ᱟᱣᱩᱴ ᱟᱠᱟᱫᱼᱟ, ᱢᱚᱴᱟᱢᱩᱴᱤ 140ᱴᱤ ᱯᱚᱭᱮᱱᱴ ᱱᱳᱴ ᱟᱣᱩᱴ ᱢᱮᱱᱟᱜᱼᱟ᱾ ᱱᱚᱣᱟ ᱵᱷᱤᱛᱤᱨ ᱨᱮᱜᱮ ᱟᱵᱚᱣᱟᱜ ᱥᱳᱥᱤᱭᱳᱞᱚᱡᱤ ᱠᱷᱚᱱ ᱮᱦᱚᱵ ᱠᱟᱛᱮᱫ ᱫᱷᱚᱨᱚᱢ ᱠᱟᱛᱷᱟ, ᱟᱵᱚᱣᱟᱜ ᱥᱟᱶᱛᱟ ᱨᱮᱱᱟᱜ ᱡᱟᱦᱟᱸ ᱛᱤᱱᱟᱹᱜ ᱟᱹᱱ ᱟᱹᱨᱤ, A to Z ᱥᱟᱱᱟᱢᱟᱜ ᱱᱚᱣᱟ ᱞᱤᱴᱟᱹ ᱜᱚᱰᱮᱛ ᱯᱚᱛᱚᱵ ᱨᱮ ᱟᱡ ᱮ ᱠᱷᱚᱫᱟ ᱥᱟᱹᱛ ᱟᱠᱟᱫᱼᱟ᱾ ᱛᱚ ᱟᱸᱡᱚᱢ ᱥᱟᱸᱜᱮᱭᱮᱫᱼᱟ ᱵᱚᱱ, ᱱᱚᱣᱟ ᱯᱚᱛᱚᱵ ᱫᱚ ᱯᱷᱩᱞᱯᱷᱤᱞ ᱢᱤᱫᱴᱮᱡ ᱯᱚᱛᱚᱵ ᱠᱟᱱᱟ, ᱡᱟᱦᱟᱸ ᱟᱵᱚ ᱟᱹᱫᱤᱵᱟᱹᱥᱤ ᱥᱮ ᱠᱷᱮᱨᱣᱟᱞ ᱠᱚ ᱞᱟᱹᱜᱤᱫ, ᱡᱟᱦᱟᱸ ᱱᱚᱰᱮ ᱜᱮ ᱥᱟᱱᱟᱢᱟᱜ ᱵᱚᱱ ᱧᱟᱢ ᱫᱟᱲᱮᱭᱟᱜᱼᱟ, ᱡᱟᱦᱟᱸ ᱥᱟᱹᱫᱷᱩ ᱨᱟᱢᱪᱟᱸᱫᱽ ᱢᱩᱨᱢᱩᱣᱟᱜ ᱩᱭᱦᱟᱹᱨ ᱵᱷᱟᱵᱽᱱᱟ ᱨᱮᱱᱟᱜ ᱥᱟᱱᱟᱢ ᱠᱤᱪᱷᱩ ᱡᱤᱱᱤᱥ᱾ ᱟᱨ ᱚᱱᱟ ᱥᱟᱶᱛᱮ ᱡᱟᱦᱟᱸ ᱱᱤᱛᱚᱜ ᱟᱹᱰᱤ ᱢᱟᱨᱟᱝ ᱡᱤᱱᱤᱥ ᱥᱟᱶᱛᱟ ᱮᱵᱷᱮᱱ ᱩᱪᱷᱟᱹᱱ ᱞᱟᱹᱜᱤᱫᱚᱜ ᱠᱟᱱᱟ, ᱱᱚᱰᱮ ᱥᱟᱢᱟᱝ ᱨᱮᱜᱮ ᱟᱭᱟᱜ ᱵᱟᱠᱷᱳᱞ ᱨᱮᱜᱮ, ᱢᱮᱱᱫᱚ ᱯᱩᱨᱱᱚ ᱪᱚᱱᱫᱨᱚ ᱥᱚᱨᱮᱱ ᱜᱚᱢᱠᱮᱭᱟᱜ ᱵᱟᱠᱷᱳᱞ ᱨᱮᱜᱮ, ᱱᱚᱣᱟ ᱠᱟᱢᱟᱨᱵᱟᱸᱫᱷ ᱨᱮᱱ ᱢᱟᱹᱡᱷᱤ ᱵᱟᱵᱟ ᱚᱲᱟᱜ ᱠᱷᱚᱱ ᱜᱮ ᱩᱪᱷᱟᱹᱱᱚᱜ ᱠᱟᱱᱟ ᱥᱟᱶᱛᱟ ᱞᱟᱹᱜᱤᱫ ᱟᱹᱰᱤ ᱢᱟᱨᱟᱝ ᱢᱤᱫᱴᱮᱡ ᱥᱟᱸᱫᱮᱥ, ᱡᱟᱦᱟᱸ ᱫᱚ ᱜᱩᱨᱩ ᱜᱚᱢᱠᱮ ᱡᱮᱢᱚᱱ ᱵᱚᱱ ᱧᱮᱞ ᱟᱠᱟᱫ ᱛᱟᱭᱟ, ᱟᱭᱟᱜ ᱞᱟᱠᱪᱟᱨ ᱥᱮᱨᱮᱧ ᱯᱚᱛᱚᱵ ᱨᱮ ᱪᱮᱫ ᱮ ᱚᱞ ᱟᱠᱟᱫᱼᱟ? ᱚᱱᱟᱨᱮ ᱚᱞ ᱟᱠᱟᱫᱼᱟ, "ᱥᱟᱨᱱᱟ ᱫᱷᱚᱨᱚᱢ ᱨᱟᱯ ᱛᱮ ᱦᱚᱲ ᱦᱚᱯᱚᱱᱟᱜ ᱢᱚᱱᱮᱭ ᱦᱩᱞᱟᱹᱥᱟ", ᱱᱚᱣᱟᱭ ᱚᱞ ᱟᱠᱟᱫᱼᱟ ᱟᱵᱚᱨᱮᱱ ᱡᱟᱦᱟᱸᱭ ᱯᱚᱱᱰᱤᱛ ᱨᱚᱜᱷᱩᱱᱟᱛᱷ ᱢᱩᱨᱢᱩ᱾ ᱚᱱᱟᱨᱮ ᱟᱵᱚ ᱡᱮᱢᱚᱱ ᱦᱚᱲ ᱵᱚᱱ ᱢᱮᱱᱮᱫᱼᱟ, ᱟᱹᱰᱤᱜᱟᱱ ᱦᱚᱲ ᱠᱚ ᱢᱮᱱᱮᱫᱼᱟ ᱡᱮ ᱥᱟᱨᱱᱟ ᱫᱷᱚᱨᱚᱢ ᱨᱟᱯ ᱛᱮ ᱦᱚᱲ ᱦᱚᱯᱚᱱᱟᱜ, ᱢᱟᱱᱮ ᱥᱟᱱᱟᱢ ᱦᱚᱲᱟᱜ ᱢᱚᱱᱮ ᱦᱩᱞᱟᱹᱥᱟ, ᱢᱟᱱᱮ ᱟᱵᱚᱣᱟᱜ ᱫᱷᱚᱨᱚᱢ ᱫᱚ ᱥᱟᱨᱱᱟ ᱫᱷᱚᱨᱚᱢ ᱠᱟᱱᱟ, ᱱᱚᱝᱠᱟ ᱢᱤᱫᱴᱮᱱ ᱵᱩᱡᱷᱟᱹᱜ ᱠᱟᱱᱟ᱾ ᱢᱟᱱᱮ ᱩᱱ ᱚᱠᱛᱚ ᱨᱮ ᱡᱟᱦᱟᱸ ᱜᱚᱢᱠᱮᱭ ᱞᱟᱹᱭ ᱞᱮᱫ ᱜᱮᱭᱟ, ᱡᱟᱦᱟᱸ ᱟᱵᱚ ᱪᱷᱟᱨᱠᱷᱟᱨ ᱪᱟᱵᱟ ᱞᱮᱱᱟ ᱵᱚᱱ, ᱚᱠᱚᱭ ᱫᱚᱠᱚ ᱦᱤᱱᱫᱩᱭᱮᱫ ᱠᱚᱣᱟ, ᱚᱠᱚᱭ ᱫᱚᱠᱚ ᱠᱷᱨᱤᱥᱴᱟᱱᱮᱫ ᱠᱚᱣᱟ, ᱟᱨᱚ ᱟᱹᱰᱤᱜᱟᱱ ᱟᱵᱚᱣᱟᱜ ᱩᱱ ᱥᱚᱢᱚᱭ ᱡᱷᱟᱢᱮᱞᱟ ᱛᱟᱦᱮᱸ ᱠᱟᱱᱟ᱾ ᱟᱱᱫᱳᱞᱚᱱ ᱠᱟᱛᱮᱫ ᱱᱤᱛᱚᱜ ᱱᱩᱠᱩ, ᱩᱱᱤ ᱦᱚᱸ ᱚᱱᱛᱮ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱟᱡ ᱩᱲᱤᱥᱥᱟ ᱫᱤᱥᱚᱢ ᱨᱮᱭ ᱩᱭᱦᱟᱹᱨ ᱞᱮᱫᱼᱟ ᱡᱮ ᱟᱵᱚ ᱥᱟᱱᱛᱟᱲ ᱠᱚ, ᱟᱵᱚ ᱟᱹᱫᱤᱵᱟᱹᱥᱤ ᱠᱚ, ᱟᱵᱚ ᱠᱷᱮᱨᱣᱟᱞ ᱠᱚ ᱟᱞᱚ ᱠᱚ ᱜᱩᱡᱩᱜ ᱢᱟ, ᱟᱞᱚ ᱠᱚ ᱟᱫᱚᱜ ᱢᱟ, ᱟᱞᱚ ᱠᱚ ᱢᱩᱪᱟᱹᱫᱚᱜ ᱢᱟ, ᱩᱱᱠᱩ ᱢᱤᱫ ᱞᱟᱹᱜᱤᱫ, ᱡᱩᱢᱤᱫ ᱞᱟᱹᱜᱤᱫ ᱮ ᱩᱭᱦᱟᱹᱨ ᱞᱮᱫᱼᱟ᱾ ᱚᱱᱟ ᱛᱮᱜᱮᱭ ᱵᱮᱱᱟᱣ ᱞᱮᱫᱼᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱥᱟᱱᱛᱟᱲ ᱥᱟᱶᱛᱟ ᱥᱮᱪᱮᱫ ᱞᱟᱠᱪᱟᱨ ᱥᱮᱢᱞᱮᱫ ᱫᱚ ᱵᱟᱝ, ᱟᱹᱫᱤᱵᱟᱹᱥᱤᱭᱟᱜ ᱩᱭᱦᱟᱹᱨ ᱜᱮ ᱩᱱᱤ ᱴᱷᱮᱡ ᱛᱟᱦᱮᱸ ᱠᱟᱱᱟ ᱢᱤᱫ ᱟᱨ ᱡᱩᱢᱤᱫ ᱠᱚ ᱞᱟᱹᱜᱤᱫ᱾ ᱛᱚ ᱚᱱᱠᱟᱜᱮ ᱱᱚᱰᱮ ᱡᱟᱦᱟᱸᱭ ᱟᱵᱚᱨᱮᱱ ᱥᱟᱹᱫᱷᱩ ᱨᱟᱢᱪᱟᱸᱫᱽ ᱢᱩᱨᱢᱩ ᱜᱚᱢᱠᱮ ᱦᱚᱸ, ᱩᱱᱤ ᱦᱚᱸ ᱩᱱ ᱥᱚᱢᱚᱭ ᱢᱟ ᱯᱷᱳᱱ ᱡᱩᱜᱽ ᱵᱟᱝ ᱛᱟᱦᱮᱸ ᱠᱟᱱᱟ, ᱡᱳᱜᱟᱡᱳᱜᱽ ᱚᱱᱠᱟ ᱵᱟᱝ ᱛᱟᱦᱮᱸ ᱠᱟᱱᱟ ᱡᱮ ᱟᱹᱠᱤᱱ ᱴᱟᱴᱠᱟ ᱠᱤᱱ ᱜᱟᱞᱢᱟᱨᱟᱣ ᱜᱚᱫᱟ᱾ ᱢᱮᱱᱠᱷᱟᱱ ᱩᱱ ᱚᱠᱛᱚ ᱨᱮ ᱧᱟᱯᱟᱢ ᱵᱟᱝ ᱨᱮᱦᱚᱸ, ᱠᱤᱱᱛᱩ ᱮᱱᱛᱮ ᱨᱮᱦᱚᱸ ᱱᱩᱭ ᱜᱚᱢᱠᱮᱭᱟᱜ ᱩᱭᱦᱟᱹᱨ ᱦᱚᱸ ᱚᱱᱠᱟ ᱜᱮ ᱛᱟᱦᱮᱸ ᱠᱟᱱᱟ, ᱟᱹᱫᱤᱵᱟᱹᱥᱤ ᱠᱚᱧ ᱡᱩᱢᱤᱫ ᱠᱚᱣᱟ᱾ ᱚᱱᱟ ᱛᱮᱜᱮᱭ ᱚᱞ ᱞᱮᱫᱼᱟ, "ᱦᱳ ᱥᱟᱱᱛᱟᱲ ᱢᱟᱦᱞᱮ ᱢᱩᱸᱰᱟᱹ, ᱟᱵᱚ ᱡᱚᱛᱚ ᱵᱚᱣᱟᱜ ᱨᱩᱸᱰᱟᱹ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ᱾" ᱵᱟᱭ ᱞᱟᱹᱭ ᱞᱮᱫᱼᱟ, "ᱫᱮᱵᱚᱱ ᱛᱤᱸᱜᱩᱱ ᱥᱟᱱᱛᱟᱲ ᱵᱤᱨ ᱦᱳ᱾" ᱢᱟᱱᱮ ᱩᱱᱠᱤᱱᱟᱜ ᱵᱟᱱᱟ ᱦᱚᱲᱟᱜ ᱩᱭᱦᱟᱹᱨ ᱜᱮ ᱛᱟᱦᱮᱸ ᱠᱟᱱᱟ, ᱟᱹᱫᱤᱵᱟᱹᱥᱤ ᱠᱚ ᱫᱮᱵᱚᱱ ᱛᱤᱸᱜᱩᱱᱟ, ᱢᱤᱫᱚᱜ ᱟᱵᱚᱱ, ᱡᱩᱢᱤᱫᱚᱜ ᱟᱵᱚᱱ᱾ ᱱᱚᱰᱮ ᱡᱟᱦᱟᱸ ᱤᱧ ᱦᱟᱸᱜ ᱢᱚᱪᱟ ᱠᱟᱛᱷᱟ ᱛᱮᱧ ᱟᱸᱡᱚᱢ ᱟᱵᱚᱱᱟ, ᱥᱟᱶᱛᱮ ᱰᱤᱥᱠᱨᱤᱯᱥᱚᱱ ᱨᱮᱦᱚᱸᱧ ᱥᱳᱭᱟ, ᱢᱤᱫᱴᱮᱡ ᱱᱚᱰᱮ ᱟᱡ ᱮ ᱚᱞ ᱟᱠᱟᱫᱼᱟ, ᱟᱹᱰᱤ ᱵᱮᱥ, ᱟᱹᱰᱤ ᱱᱟᱯᱟᱭ᱾ ᱱᱚᱣᱟ ᱫᱤᱥᱚᱢ ᱦᱚᱲᱟᱜ ᱢᱮᱫ ᱵᱷᱩᱥᱟᱹᱲᱚᱜᱼᱟ, ᱟᱵᱚᱣᱟᱜ ᱵᱮᱸᱡᱟᱜ ᱢᱮᱫ ᱥᱟᱯᱷᱟ ᱩᱛᱟᱹᱨᱚᱜᱼᱟ᱾ ᱡᱟᱦᱟᱸ ᱱᱚᱰᱮ ᱚᱞ ᱢᱮᱱᱟᱜᱼᱟ, ᱵᱩᱱᱤᱭᱟᱹᱫᱤ ᱵᱚᱭᱦᱟ ᱠᱚ᱾ ᱵᱩᱱᱤᱭᱟᱹᱫᱤ ᱵᱚᱭᱦᱟ ᱠᱚ ᱞᱟᱹᱜᱤᱫ ᱢᱤᱫ ᱵᱟᱨ ᱠᱟᱛᱷᱟ ᱱᱚᱰᱮ ᱚᱞ ᱟᱠᱟᱫᱼᱟ ᱢᱚᱬᱮ ᱜᱚᱴᱮᱡ ᱠᱷᱚᱫ ᱨᱮ᱾ ᱯᱩᱭᱞᱩ ᱨᱮ ᱚᱞ ᱢᱮᱱᱟᱜᱼᱟ, ᱵᱷᱚᱨ ᱠᱩᱞᱤ ᱯᱟᱲᱟᱣᱮᱱᱟ᱾ ᱵᱷᱚᱨ ᱠᱩᱞᱤ ᱯᱟᱲᱟᱣᱮᱱᱟ, ᱥᱟᱱᱟᱢ ᱛᱮᱵᱚᱱ ᱠᱷᱟᱴᱚᱭᱮᱱᱟ, ᱯᱮᱲᱟ ᱵᱚᱭᱦᱟ ᱟᱸᱡᱚᱢ ᱯᱮ ᱦᱳ, ᱡᱟᱹᱛᱤ ᱛᱚᱨᱟᱣ ᱠᱟᱛᱷᱟ ᱜᱮᱛᱚ ᱦᱳ᱾ 2 ᱱᱚᱢᱵᱚᱨ ᱨᱮ ᱚᱞ ᱟᱠᱟᱫᱼᱟ, ᱥᱟᱶᱛᱟᱞ ᱠᱳᱞ ᱢᱟᱦᱞᱮ ᱢᱩᱸᱰᱟᱹ, ᱵᱷᱤᱞ ᱵᱷᱩᱭᱟᱹ ᱫᱤᱥᱩᱣᱟᱹᱞᱤ ᱜᱟᱨᱚ ᱠᱚᱲᱟ, ᱥᱟᱹᱨᱤ ᱫᱷᱚᱨᱚᱢ ᱧᱩᱛᱩᱢ ᱛᱟᱵᱚᱱ ᱢᱟᱨᱟᱝ ᱵᱩᱨᱩ ᱢᱟᱱᱟᱣᱮᱭᱟᱵᱚᱱ᱾ ᱟᱹᱰᱤ ᱢᱟᱨᱟᱝ ᱯᱚᱭᱮᱱᱴ ᱥᱟᱶᱛᱟ ᱞᱟᱹᱜᱤᱫ, ᱟᱵᱚ ᱠᱷᱮᱨᱣᱟᱞ ᱠᱚ ᱞᱟᱹᱜᱤᱫ᱾ ᱱᱚᱰᱮ ᱪᱮᱫ ᱮ ᱢᱮᱱᱮᱜᱼᱟ, ᱟᱨ ᱢᱤᱫ ᱫᱷᱟᱣ ᱤᱧ ᱨᱤᱯᱤᱴᱮᱜᱼᱟ, ᱱᱚᱣᱟ 2 ᱱᱚᱢᱵᱚᱨ ᱠᱷᱚᱫ ᱨᱮ, ᱥᱟᱶᱛᱟᱞ ᱦᱳ ᱢᱟᱦᱞᱮ ᱢᱩᱸᱰᱟᱹ, ᱴᱳᱴᱟᱞ ᱴᱨᱟᱭᱵᱮᱞ ᱥᱮ ᱴᱳᱴᱟᱞ ᱟᱹᱫᱤᱵᱟᱹᱥᱤ ᱠᱚ ᱵᱩᱡᱷᱟᱹᱜ ᱠᱟᱱᱟ᱾ ᱥᱟᱶᱛᱟᱞ ᱦᱳ ᱢᱟᱦᱞᱮ ᱢᱩᱸᱰᱟᱹ, ᱵᱷᱤᱞ ᱵᱷᱩᱭᱟᱹ ᱫᱤᱥᱩᱣᱟᱹᱞᱤ ᱜᱟᱨᱚ ᱠᱚᱲᱟ, ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱪᱮᱫ ᱮ ᱢᱮᱱᱮᱜᱼᱟ? ᱥᱟᱹᱨᱤ ᱫᱷᱚᱨᱚᱢ ᱧᱩᱛᱩᱢ ᱛᱟᱵᱚᱱ᱾ ᱟᱹᱰᱤ ᱩᱛᱟᱹᱨ ᱦᱚᱲ ᱵᱚᱱ ᱢᱮᱱᱟ ᱥᱟᱱᱛᱟᱲ ᱥᱩᱢᱩᱝ ᱞᱟᱹᱜᱤᱫ, ᱢᱮᱱᱠᱷᱟᱱ ᱱᱩᱭ ᱜᱚᱢᱠᱮᱭᱟᱜ ᱩᱭᱦᱟᱹᱨ, ᱚᱱᱟ ᱛᱮᱜᱮ ᱚᱱᱮᱧ ᱢᱮᱱ ᱞᱮᱫ, ᱦᱳ ᱥᱟᱱᱛᱟᱲ ᱢᱟᱦᱞᱮ ᱢᱩᱸᱰᱟᱹ, ᱟᱵᱚ ᱡᱚᱛᱚ ᱵᱚᱣᱟᱜ ᱨᱩᱸᱰᱟᱹ ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ᱾ ᱟᱹᱫᱤᱵᱟᱹᱥᱤ ᱠᱚᱣᱟᱜ ᱠᱟᱛᱷᱟᱭ ᱩᱭᱦᱟᱹᱨ ᱞᱮᱫ ᱛᱮᱜᱮ ᱱᱚᱰᱮ ᱦᱚᱸᱭ ᱚᱞ ᱟᱠᱟᱜᱼᱟ, ᱥᱟᱶᱛᱟᱞ ᱠᱳᱞ ᱢᱟᱦᱞᱮ ᱢᱩᱸᱰᱟᱹ, ᱵᱷᱤᱞ ᱵᱷᱩᱭᱟᱹ ᱫᱤᱥᱩᱣᱟᱹᱞᱤ ᱜᱟᱨᱚ ᱠᱚᱲᱟ, ᱥᱟᱹᱨᱤ ᱫᱷᱚᱨᱚᱢ ᱧᱩᱛᱩᱢ ᱛᱟᱵᱚᱱ, ᱢᱟᱨᱟᱝ ᱵᱩᱨᱩ ᱢᱟᱱᱟᱣᱮᱭᱟᱵᱚᱱ᱾ ᱚᱠᱚᱭ ᱵᱚᱱ ᱢᱟᱱᱟᱣᱮᱭᱟ? ᱢᱟᱨᱟᱝ ᱵᱩᱨᱩ ᱵᱚᱱ ᱢᱟᱱᱟᱣᱮᱭᱟ᱾ ᱛᱨᱤᱛᱤᱭᱚ ᱠᱷᱚᱫ ᱨᱮ ᱪᱮᱫ ᱮ ᱚᱞ ᱟᱠᱟᱜᱼᱟ? ᱛᱨᱤᱛᱤᱭᱚ ᱠᱷᱚᱫ ᱨᱮ ᱚᱞ ᱟᱠᱟᱜᱼᱟ, ᱡᱟᱹᱛᱤ ᱠᱚᱫᱚ ᱵᱷᱮᱜᱟᱨ ᱛᱟᱵᱚᱱ, ᱢᱟᱱᱮ ᱟᱵᱚᱣᱟᱜ ᱡᱟᱹᱛᱤ ᱵᱷᱮᱜᱟᱨ ᱜᱮᱭᱟ᱾ ᱡᱟᱹᱛᱤ ᱠᱚᱫᱚ ᱵᱷᱮᱜᱟᱨ ᱛᱟᱵᱚᱱ, ᱫᱷᱚᱨᱚᱢ ᱛᱮᱫᱚ ᱢᱤᱫᱩᱜ ᱟᱵᱚᱱ᱾ ᱥᱩᱞᱩᱠ ᱠᱟᱛᱮᱫ ᱢᱚᱱᱮ ᱡᱳᱨ ᱛᱮ ᱪᱟᱞᱟᱜ ᱟᱵᱚᱱ ᱢᱤᱫ ᱦᱚᱨ ᱛᱮ᱾ ᱟᱹᱰᱤ ᱢᱟᱨᱟᱝ ᱠᱟᱛᱷᱟ᱾ ᱡᱟᱹᱛᱤ ᱠᱚᱫᱚ ᱵᱷᱮᱜᱟᱨ ᱛᱟᱵᱚᱱ, ᱫᱷᱚᱨᱚᱢ ᱛᱮᱫᱚ ᱢᱤᱫᱩᱜ ᱟᱵᱚᱱ, ᱥᱩᱞᱩᱠ ᱠᱟᱛᱮᱫ ᱢᱚᱱᱮ ᱡᱳᱨ ᱛᱮ ᱪᱟᱞᱟᱜ ᱟᱵᱚᱱ ᱢᱤᱫ ᱦᱚᱨ ᱛᱮ᱾ 4 ᱱᱚᱢᱵᱚᱨ ᱠᱷᱚᱫ ᱨᱮ ᱚᱞ ᱟᱠᱟᱜᱼᱟ, ᱡᱤᱣᱤ ᱨᱮᱫᱚ ᱫᱤᱞ ᱵᱚ ᱨᱚᱦᱚᱭ, ᱡᱤᱣᱤ ᱨᱮᱫᱚ ᱫᱤᱞ ᱵᱚ ᱨᱚᱦᱚᱭ, ᱮᱯᱮᱨ ᱦᱮᱸᱰᱮᱡ ᱵᱟᱵᱚᱱ ᱫᱚᱦᱚᱭ, ᱟᱵᱚ ᱨᱮᱭᱟᱜ ᱫᱷᱚᱨᱚᱢ ᱦᱟᱨᱟ, ᱛᱚᱵᱮ ᱠᱟᱛᱮᱫ ᱡᱟᱹᱛᱤ ᱛᱚᱨᱟ᱾ 5 ᱱᱚᱢᱵᱚᱨ ᱠᱷᱚᱫ ᱨᱮ ᱚᱞ ᱟᱠᱟᱜᱼᱟ, ᱥᱚᱦᱟᱜᱽ ᱛᱮᱜᱮ ᱵᱮᱯᱮᱜᱮᱫᱚᱜ ᱯᱮ, ᱟᱹᱫᱤᱵᱟᱹᱥᱤ ᱡᱚᱭ ᱢᱮᱱ ᱯᱮ᱾ ᱪᱮᱫ ᱮ ᱢᱮᱱᱮᱜᱼᱟ? ᱥᱚᱦᱟᱜᱽ ᱛᱮᱜᱮ ᱵᱮᱯᱮᱜᱮᱫᱚᱜ ᱯᱮ, ᱟᱹᱫᱤᱵᱟᱹᱥᱤ ᱡᱚᱭ ᱢᱮᱱ ᱯᱮ᱾ ᱯᱚᱭᱮᱱᱴ ᱤᱧ ᱱᱳᱴ ᱟᱣᱩᱴ ᱮᱜᱼᱟ, ᱥᱟᱱᱛᱟᱲ ᱡᱚᱭ ᱢᱮᱱ ᱯᱮ ᱫᱚ ᱵᱟᱭ ᱢᱮᱱᱮᱜᱼᱟ, ᱱᱚᱰᱮᱭ ᱢᱮᱱᱮᱜᱼᱟ ᱟᱹᱫᱤᱵᱟᱹᱥᱤ ᱡᱚᱭ ᱢᱮᱱ ᱯᱮ᱾ ᱫᱷᱚᱨᱚᱢ ᱵᱟᱵᱚᱱ ᱪᱷᱟᱲᱟ ᱪᱷᱟᱲᱤ, ᱛᱚᱵᱮ ᱪᱟᱸᱫᱚ ᱥᱩᱠᱮ ᱡᱟᱹᱲᱤ᱾ ᱥᱚᱦᱟᱜᱽ ᱛᱮᱜᱮ ᱵᱮᱯᱮᱜᱮᱫᱚᱜ ᱯᱮ, ᱟᱹᱫᱤᱵᱟᱹᱥᱤ ᱡᱚᱭ ᱢᱮᱱ ᱯᱮ, ᱫᱷᱚᱨᱚᱢ ᱵᱟᱵᱚᱱ ᱪᱷᱟᱲᱟ ᱪᱷᱟᱲᱤ, ᱛᱚᱵᱮ ᱪᱟᱸᱫᱚ ᱥᱩᱠᱷᱮ ᱡᱟᱹᱲᱤ᱾ ᱞᱟᱛᱟᱨ ᱨᱮ ᱚᱱᱚᱞᱤᱭᱟᱹ ᱢᱟᱹᱱ ᱥᱟᱹᱫᱷᱩ ᱨᱟᱢᱪᱟᱸᱫᱽ ᱢᱩᱨᱢᱩ᱾ ᱱᱚᱰᱮ ᱟᱵᱚ ᱱᱚᱰᱮ ᱠᱟᱢᱟᱨᱵᱟᱸᱫᱤ ᱨᱮ ᱢᱮᱱᱟᱜ ᱵᱚᱱᱟ, ᱯᱩᱨᱱᱚ ᱪᱚᱱᱫᱨᱚ ᱜᱚᱢᱠᱮᱭᱟᱜ ᱡᱟᱦᱟᱸ ᱜᱷᱟᱨᱚᱸᱡᱽ, ᱱᱚᱰᱮ ᱠᱷᱚᱡ ᱜᱮ ᱱᱚᱣᱟ ᱩᱪᱷᱟᱹᱱ ᱮᱱᱟ᱾ ᱟᱹᱰᱤ ᱢᱟᱨᱟᱝ ᱠᱟᱛᱷᱟ, ᱡᱟᱦᱟᱸ ᱟᱭᱟᱜ ᱠᱩᱠᱢᱩ, ᱦᱩᱫᱤᱥ, ᱟᱭᱟᱜ ᱡᱟᱦᱟᱸ ᱩᱭᱦᱟᱹᱨ ᱵᱷᱟᱵᱽᱱᱟ ᱟᱹᱫᱤᱵᱟᱹᱥᱤ ᱠᱚ ᱡᱩᱢᱤᱫ ᱠᱚ ᱞᱟᱹᱜᱤᱫ, ᱟᱨ ᱡᱟᱦᱟᱸ ᱫᱷᱚᱨᱚᱢ ᱠᱟᱛᱷᱟ, ᱥᱟᱹᱨᱤ ᱫᱷᱚᱨᱚᱢ ᱧᱩᱛᱩᱢ ᱡᱟᱦᱟᱸᱭ ᱞᱟᱹᱭᱮᱜᱼᱟ, ᱮᱠᱫᱚᱢ ᱯᱩᱥᱴᱟᱹᱣ ᱴᱷᱟᱢ ᱴᱷᱟᱢ ᱢᱮᱱᱟᱜᱼᱟ, ᱡᱟᱦᱟᱸ ᱞᱟᱹᱜᱤᱫ ᱯᱩᱨᱟᱹ ᱥᱟᱶᱛᱟ ᱮᱵᱷᱮᱱ ᱟᱨ ᱱᱚᱣᱟ ᱵᱤᱫᱩ ᱪᱟᱸᱫᱟᱱ ᱤᱭᱩᱴᱩᱵᱽ ᱪᱮᱱᱮᱞ ᱠᱤᱱ ᱢᱮᱱ ᱫᱟᱲᱮᱭᱟᱜᱼᱟ ᱡᱳᱨ ᱠᱟᱛᱮ, ᱱᱚᱣᱟ ᱮᱵᱷᱤᱰᱮᱱᱥ ᱥᱟᱵ ᱠᱟᱛᱮ᱾ ᱵᱟᱨᱭᱟ ᱮᱵᱷᱤᱰᱮᱱᱥ ᱵᱚᱱ ᱧᱟᱢ ᱠᱮᱫ ᱛᱟᱭᱟ ᱥᱟᱹᱫᱷᱩ ᱨᱟᱢᱪᱟᱸᱫᱽ ᱢᱩᱨᱢᱩᱣᱟᱜ᱾ ᱢᱤᱫ ᱫᱚ ᱥᱟᱱᱟᱢ ᱦᱚᱲ ᱜᱮ ᱥᱮᱨᱮᱧ ᱵᱚᱱ ᱵᱟᱲᱟᱭᱟ, "ᱦᱳ ᱥᱟᱱᱛᱟᱲ ᱢᱟᱦᱞᱮ ᱢᱩᱸᱰᱟᱹ, ᱟᱵᱚ ᱡᱚᱛᱚ ᱵᱚᱣᱟᱜ ᱨᱩᱸᱰᱟᱹ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ, ᱥᱟᱱᱛᱟᱲ ᱢᱚᱛᱚ ᱫᱚ ᱵᱟᱝ᱾" ᱱᱚᱰᱮ ᱦᱚᱸ ᱟᱨ ᱚᱱᱟᱜᱮᱭ ᱚᱞ ᱟᱠᱟᱜᱼᱟ, "ᱥᱟᱶᱛᱟᱞ ᱠᱳᱞ ᱢᱟᱦᱞᱮ ᱢᱩᱸᱰᱟᱹ, ᱵᱷᱤᱞ ᱵᱷᱩᱭᱟᱹ ᱫᱤᱥᱩᱣᱟᱹᱞᱤ ᱜᱟᱨᱚ ᱠᱚᱲᱟ, ᱥᱟᱹᱨᱤ ᱫᱷᱚᱨᱚᱢ ᱧᱩᱛᱩᱢ ᱛᱟᱵᱚᱱ, ᱢᱟᱨᱟᱝ ᱵᱩᱨᱩ ᱢᱟᱱᱟᱣᱮᱭᱟᱵᱚᱱ᱾" ᱛᱟᱦᱚᱞᱮ ᱵᱚᱱ ᱵᱩᱡᱷᱟᱹᱣ ᱫᱟᱲᱮᱭᱟᱜ ᱠᱟᱱᱟ, ᱜᱩᱨᱩ ᱜᱚᱢᱠᱮ ᱡᱟᱦᱟᱸ ᱞᱮᱠᱟᱭ ᱩᱭᱦᱟᱹᱨ ᱞᱮᱜᱼᱟ ᱟᱹᱫᱤᱵᱟᱹᱥᱤ ᱠᱚ ᱢᱤᱫ ᱠᱚ ᱞᱟᱹᱜᱤᱫ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱥᱮ ᱡᱟᱦᱟᱸ ᱠᱚ ᱢᱮᱛᱟᱜ ᱠᱟᱱᱟ ᱟᱹᱫᱤᱵᱟᱹᱥᱤ Socio Educational and Cultural Association, ᱚᱱᱠᱟᱜᱮ ᱜᱚᱢᱠᱮ ᱦᱚᱸ ᱱᱚᱰᱮ ᱟᱹᱫᱤᱵᱟᱹᱥᱤ ᱢᱤᱫᱚᱜ ᱞᱟᱹᱜᱤᱫ ᱥᱟᱹᱨᱤ ᱫᱷᱚᱨᱚᱢ ᱡᱟᱦᱟᱸ ᱠᱟᱛᱷᱟᱭ ᱞᱟᱹᱭ ᱟᱠᱟᱫᱼᱟ, ᱴᱳᱴᱟᱞ ᱟᱹᱫᱤᱵᱟᱹᱥᱤ ᱠᱚ ᱞᱟᱹᱜᱤᱫ ᱛᱮ᱾ ᱟᱞᱚᱵᱚᱱ ᱵᱷᱮᱯᱮᱜᱮᱫᱚᱜ ᱢᱟ, ᱟᱞᱚᱵᱚᱱ ᱨᱟᱯᱟᱪᱟᱜ ᱢᱟ᱾ ᱫᱮ ᱫᱮᱞᱟ ᱵᱚᱱ ᱥᱮᱫᱟᱭ ᱡᱟᱦᱟᱸᱭ ᱠᱚ ᱛᱟᱦᱮᱸ ᱠᱟᱱ ᱠᱚᱵᱤ ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱥᱮ ᱡᱚᱭᱯᱟᱞ ᱥᱤᱝ ᱢᱩᱱᱰᱟ, ᱱᱩᱠᱩ ᱢᱤᱫ ᱛᱮᱠᱚ ᱠᱟᱹᱢᱤ ᱞᱮᱫ ᱥᱮᱫᱟᱭ ᱡᱩᱜᱽ ᱨᱮ᱾ ᱱᱤᱛᱚᱜ ᱦᱚᱸ ᱱᱚᱣᱟ ᱠᱩᱞᱤ ᱡᱩᱜᱽ ᱨᱮ ᱯᱟᱲᱟᱣ ᱟᱠᱟᱱ ᱨᱮᱦᱚᱸ, ᱢᱮᱱᱠᱷᱟᱱ ᱫᱮᱞᱟ, ᱜᱩᱨᱩ ᱜᱚᱢᱠᱮᱭ ᱢᱮᱱ ᱟᱠᱟᱫ ᱜᱮᱭᱟ, ᱥᱮᱫᱟᱭ ᱦᱟᱯᱲᱟᱢ ᱠᱚᱣᱟᱜ ᱦᱚᱨ ᱵᱚᱱ ᱯᱟᱸᱡᱟᱭᱟ᱾ ᱥᱟᱹᱨᱤᱜᱮ ᱥᱮᱫᱟᱭ ᱦᱟᱯᱲᱟᱢ ᱠᱚᱣᱟᱜ ᱦᱚᱨ ᱡᱩᱫᱤ ᱵᱚᱱ ᱯᱟᱸᱡᱟ ᱫᱟᱲᱮᱭᱟᱜᱼᱟ, ᱟᱵᱚᱣᱟᱜ ᱢᱤᱫᱚᱜ ᱛᱮ ᱮᱠᱫᱚᱢ ᱜᱮ ᱥᱚᱢᱚᱭ ᱵᱟᱭ ᱦᱟᱛᱟᱣᱟ, ᱟᱞᱚᱵᱚᱱ ᱵᱷᱮᱯᱮᱜᱮᱫᱚᱜ ᱢᱟ᱾ ᱟᱪᱪᱷᱟ ᱜᱚᱢᱠᱮ, ᱢᱟ ᱟᱫᱚ ᱟᱹᱞᱤᱧ ᱡᱟᱦᱟᱸ ᱞᱤᱧ ᱛᱩᱢᱟᱹᱞ ᱨᱟᱠᱟᱵ ᱠᱮᱜᱼᱟ, ᱱᱚᱣᱟ ᱛᱤᱱᱟᱹᱜ ᱜᱟᱱ ᱥᱟᱹᱨᱤᱭᱟ ᱟᱨ ᱱᱚᱣᱟ ᱪᱮᱛᱟᱱ ᱨᱮ ᱢᱤᱫ ᱵᱟᱨ ᱠᱟᱛᱷᱟ ᱡᱩᱫᱤ ᱟᱵᱮᱱᱟᱜ᱾ ᱦᱮᱸ, ᱱᱚᱣᱟ ᱫᱚ ᱮᱠᱵᱟᱨᱮ ᱥᱟᱹᱨᱤ ᱩᱛᱟᱹᱨ ᱠᱟᱛᱷᱟ ᱠᱟᱱᱟ᱾ ᱟᱨ ᱛᱮᱦᱮᱧ ᱦᱩᱭᱩᱜ ᱠᱟᱱᱟ, ᱟᱫᱚ ᱟᱹᱰᱤ ᱥᱟᱝᱵᱟᱫᱤᱠ ᱠᱚ ᱦᱮᱡ ᱟᱠᱟᱱ ᱛᱟᱵᱚᱱ ᱜᱮᱭᱟ, ᱛᱚᱵᱮ ᱱᱩᱱᱟᱹᱜ ᱦᱩᱭᱩᱜ ᱠᱟᱱᱟ, ᱱᱩᱱᱟᱹᱜ ᱠᱷᱚᱸᱫᱽᱨᱚᱸᱫᱽ ᱟᱛᱮ ᱟᱨ ᱱᱩᱱᱟᱹᱜ ᱛᱮᱠᱷᱟ ᱟᱛᱮ ᱫᱚ ᱱᱚᱣᱟ ᱤᱫᱤ ᱠᱟᱛᱮ ᱫᱚ ᱜᱟᱹᱦᱤᱨ ᱟᱞᱳᱪᱚᱱᱟ ᱵᱟᱝ ᱦᱩᱭ ᱠᱟᱱᱟ᱾ ᱟᱨ ᱛᱮᱦᱮᱧ ᱡᱟᱦᱟᱸ ᱵᱚᱱ ᱪᱟᱨᱪᱟᱣ ᱠᱮᱫᱟ, ᱦᱩᱭᱩᱜ ᱠᱟᱱᱟ ᱱᱩᱭ ᱦᱟᱲᱟᱢᱟᱜ ᱵᱷᱟᱵᱽᱱᱟ ᱪᱤᱱᱛᱟᱹ ᱚᱠᱟ ᱴᱷᱮᱡ ᱦᱚᱸ ᱦᱩᱭᱩᱜ ᱠᱟᱱᱟ ᱠᱟᱛᱷᱟ, ᱢᱟᱱᱮ, ᱤᱭᱟᱹ ᱫᱚ ᱵᱟᱹᱱᱩᱜ ᱛᱟᱭᱟ, ᱦᱩᱭᱩᱜ ᱠᱟᱱᱟ, ᱵᱷᱮᱜᱟᱨ ᱫᱚ ᱵᱟᱹᱱᱩᱜ ᱛᱟᱭᱟ, ᱵᱚᱨᱚᱝ ᱫᱮᱵᱚᱱ ᱛᱮᱵᱚᱱ ᱟᱹᱫᱤᱵᱟᱹᱥᱤ ᱵᱤᱨ ᱨᱮ ᱡᱟᱦᱟᱸᱭ ᱞᱟᱹᱭ ᱟᱠᱟᱫ ᱵᱚᱱᱟ ᱡᱷᱚᱛᱚ ᱠᱩᱠᱤ ᱢᱤᱡᱳ ᱫᱷᱟᱹᱵᱤᱡ, ᱟᱨ ᱱᱚᱰᱮ ᱦᱚᱸ ᱚᱱᱟ ᱩᱱᱠᱩ ᱜᱮ ᱡᱷᱚᱛᱚ ᱟᱹᱫᱤᱵᱟᱹᱥᱤ ᱞᱟᱹᱭ ᱟᱠᱟᱫ ᱵᱚᱱᱟᱭ᱾ ᱮᱵᱚᱝ ᱟᱹᱫᱤᱵᱟᱹᱥᱤ ᱢᱤᱫᱴᱟᱝ ᱡᱮ ᱵᱷᱟᱨᱚᱛᱵᱚᱨᱥᱚ ᱨᱮᱱ ᱵᱷᱮᱜᱟᱨ ᱢᱤᱫᱴᱟᱝ, ᱟᱵᱚ ᱫᱷᱚᱨᱚᱢ ᱞᱟᱠᱪᱟᱨ ᱜᱩᱛᱤ ᱨᱮᱱ ᱦᱚᱲ ᱠᱟᱱᱟ ᱵᱚᱱ, ᱚᱱᱟ ᱦᱚᱸ ᱯᱚᱨᱤᱥᱠᱟᱨ ᱟᱠᱟᱫᱟ ᱟᱹᱰᱤ ᱯᱷᱟᱨᱪᱟ ᱯᱷᱟᱨᱪᱤ᱾ ᱱᱚᱣᱟ ᱫᱚ ᱠᱳᱱᱳ ᱦᱩᱭᱩᱜ ᱠᱟᱱᱟ ᱠᱟᱛᱷᱟ ᱫᱤᱜᱽᱫᱷᱟᱹ ᱫᱚ ᱵᱟᱹᱱᱩᱜ ᱛᱟᱵᱚᱱᱟ᱾ ᱛᱚᱵᱮ ᱟᱵᱚ ᱠᱚ ᱛᱟᱞᱟᱨᱮ ᱡᱟᱦᱟᱸ ᱦᱩᱭᱩᱜ ᱠᱟᱱᱟ ᱢᱤᱫᱴᱟᱝ ᱩᱱ ᱡᱟᱦᱟᱸ ᱦᱩᱭᱩᱜ ᱠᱟᱱᱟ, ᱡᱟᱦᱟᱸ ᱯᱮᱭᱟ ᱦᱚᱲ ᱠᱚ ᱛᱤᱸᱜᱩ ᱟᱠᱟᱱ ᱛᱟᱵᱚᱱᱟ, ᱱᱚᱛᱮ ᱨᱮ ᱦᱩᱭᱩᱜ ᱠᱟᱱᱟ ᱠᱟᱛᱷᱟ, ᱢᱟᱨᱟᱝ ᱜᱚᱢᱠᱮ ᱡᱚᱭᱯᱟᱞ ᱥᱤᱝ ᱢᱩᱱᱰᱟᱹ, ᱵᱟᱨᱭᱟ ᱢᱚᱦᱟᱠᱚᱵᱤ ᱥᱟᱫᱷᱩ ᱨᱟᱢᱪᱟᱸᱫᱽ ᱢᱩᱨᱢᱩ, ᱦᱟᱱᱛᱮ ᱨᱮ ᱦᱩᱭᱩᱜ ᱠᱟᱱᱟ ᱯᱚᱱᱰᱤᱛ ᱢᱩᱨᱢᱩ, ᱮᱵᱚᱝ ᱟᱨ ᱢᱤᱫᱴᱟᱝ ᱦᱚᱲ ᱵᱚᱱ ᱦᱤᱲᱤᱧ ᱠᱟᱱᱟ, ᱩᱱᱤ ᱦᱚᱸ ᱥᱩᱱᱟᱹᱨᱟᱢ ᱥᱚᱨᱮᱱ ᱦᱩᱭᱩᱜ ᱠᱟᱱᱟ᱾ ᱟᱫᱚ ᱱᱩᱜᱼᱩ ᱱᱩᱠᱩ ᱦᱚᱲ ᱫᱚ ᱦᱩᱭᱩᱜ ᱠᱟᱱᱟ ᱢᱤᱫᱴᱟᱝ, ᱟᱵᱚ ᱫᱚ ᱵᱷᱟᱨᱚᱛ ᱨᱮᱱᱟᱜ ᱡᱚᱠᱷᱚᱱ ᱦᱩᱭᱩᱜ ᱠᱟᱱᱟ ᱟᱡᱟᱫᱤ ᱞᱟᱹᱲᱦᱟᱹᱭ ᱞᱟᱜᱟᱣ ᱠᱟᱱᱟ ᱮᱵᱚᱝ ᱦᱟᱯᱟᱴᱤᱧ ᱠᱷᱮᱛᱨᱚ ᱫᱚ ᱱᱩᱠᱩ ᱫᱚ ᱠᱷᱩᱱᱴᱤ ᱞᱮᱠᱟ ᱠᱚ ᱟᱵᱚ ᱠᱚ ᱵᱟᱧᱪᱟᱣ ᱟᱠᱟᱫ ᱵᱚᱱᱟ᱾ ᱟᱨ ᱱᱩᱠᱩᱣᱟᱜ ᱵᱷᱟᱵᱽᱱᱟ ᱫᱚ ᱚᱠᱟ ᱴᱷᱮᱱ ᱦᱚᱸ ᱵᱟᱝ ᱦᱟᱹᱴᱤᱧ ᱛᱟᱠᱚᱣᱟ᱾ ᱛᱮᱦᱮᱧ ᱫᱚ ᱱᱚᱜᱼᱚ ᱱᱚᱣᱟ ᱡᱤᱱᱤᱥ ᱟᱵᱚ ᱦᱩᱭᱩᱜ ᱠᱟᱱᱟ ᱠᱟᱛᱷᱟ ᱛᱚᱨᱡᱚᱢᱟ ᱠᱟᱛᱮ ᱵᱚᱱ ᱵᱩᱡᱷᱟᱹᱣ ᱢᱟ, ᱜᱟᱹᱦᱤᱨ ᱛᱮᱵᱚᱱ ᱵᱩᱡᱷᱟᱹᱣ ᱢᱟ, ᱮᱸᱰᱮᱠᱷᱟᱱ ᱫᱚ ᱦᱩᱭᱩᱜ ᱠᱟᱱᱟ ᱡᱚᱛᱷᱟᱛ ᱟᱵᱚᱣᱟᱜ ᱢᱤᱫᱴᱟᱝ ᱡᱩᱢᱤᱫ ᱫᱚ ᱢᱮᱱᱟᱜ ᱜᱮᱭᱟ, ᱛᱟᱦᱮᱱᱟ, ᱮᱵᱚᱝ ᱟᱵᱚᱣᱟᱜ ᱡᱟᱦᱟᱸ ᱟᱹᱭᱫᱟᱹᱨ ᱚᱱᱟ ᱵᱚᱱ ᱧᱟᱢ ᱨᱩᱣᱟᱹᱲ ᱫᱟᱲᱮᱭᱟᱜᱼᱟ᱾ ᱮᱠᱫᱚᱢ, ᱮᱠᱫᱚᱢ᱾ ᱛᱚ ᱡᱟᱭᱦᱳᱠ, ᱥᱟᱱᱟᱢ ᱫᱤᱥᱚᱢ ᱦᱚᱲ ᱠᱚ ᱟᱸᱡᱚᱢ ᱥᱟᱸᱜᱮ ᱠᱮᱜᱼᱟ ᱵᱚᱱ ᱛᱮᱦᱮᱧᱟᱜ ᱥᱟᱶᱛᱟ ᱞᱟᱹᱜᱤᱫ ᱟᱹᱰᱤ ᱢᱟᱨᱟᱝ ᱢᱮᱥᱮᱡᱽ, ᱚᱱᱟ ᱦᱚᱸ ᱠᱟᱢᱟᱨ ᱵᱟᱸᱫᱤ ᱠᱷᱚᱱᱟᱜ ᱡᱟᱦᱟᱸᱭ ᱥᱮᱫᱟᱭ ᱡᱩᱜᱽ ᱨᱮᱱ ᱵᱷᱩᱨᱠᱟᱹ ᱤᱯᱤᱞ ᱢᱟᱹᱱ ᱢᱟᱱᱚᱛᱟᱱ ᱟᱵᱚᱨᱮᱱ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱰᱤᱸᱰᱟᱹ ᱠᱷᱚᱱᱟᱜ᱾ ᱟᱨ ᱱᱚᱣᱟ ᱦᱟᱸᱜ ᱥᱠᱨᱤᱱ ᱨᱮ ᱯᱷᱳᱴᱳ ᱠᱟᱛᱮᱫ ᱥᱳᱜᱼᱟ, ᱥᱟᱱᱟᱢ ᱱᱤᱭᱩᱡᱽ ᱪᱮᱱᱮᱞ ᱠᱚ ᱥᱮ ᱢᱤᱰᱤᱭᱟ ᱠᱚᱦᱚᱸ ᱱᱚᱣᱟ ᱵᱚᱱ ᱛᱩᱢᱟᱹᱞ ᱫᱟᱲᱮᱭᱟᱜᱼᱟ᱾ ᱟᱨ ᱱᱚᱣᱟ ᱡᱟᱦᱟᱸ ᱞᱤᱴᱟᱹ ᱜᱚᱰᱮᱛ ᱱᱩᱭ ᱜᱚᱢᱠᱮ ᱴᱷᱮᱱ ᱱᱚᱣᱟ ᱯᱚᱛᱚᱵ ᱢᱮᱱᱟᱜᱼᱟ᱾ ᱛᱚ, ᱦᱮᱸ, ᱟᱨ ᱱᱚᱰᱮ ᱦᱩᱭᱩᱜ ᱠᱟᱱᱟ ᱠᱟᱛᱷᱟ, ᱱᱚᱜᱼᱚᱭ ᱡᱮ ᱱᱚᱰᱮ ᱥᱟᱝᱵᱟᱫᱤᱠ ᱯᱟᱦᱴᱟ ᱠᱷᱚᱱ ᱵᱟᱨ ᱵᱟᱨ ᱢᱤᱫᱴᱟᱝ ᱫᱟᱢᱤ ᱠᱟᱛᱷᱟ ᱠᱤᱱ ᱞᱟᱹᱭ ᱠᱟᱫᱟ, ᱞᱤᱴᱟᱹ ᱜᱚᱰᱮᱛ, ᱞᱤᱴᱟᱹ ᱜᱚᱰᱮᱛ ᱱᱩᱭ ᱡᱟᱦᱟᱸᱭ ᱦᱩᱭᱩᱜ ᱠᱟᱱᱟ ᱠᱟᱛᱷᱟ ᱥᱮᱨᱵᱟᱱᱤ ᱫᱮᱣᱟᱞᱳ ᱠᱟᱱᱟᱭ, ᱱᱩᱭ ᱜᱮ ᱦᱩᱭᱩᱜ ᱠᱟᱱᱟ ᱠᱟᱛᱷᱟ ᱢᱟᱱᱣᱟ ᱥᱤᱨᱡᱚᱱ ᱟᱥᱚᱞ ᱦᱚᱲ ᱠᱟᱱ ᱛᱟᱵᱚᱱᱟᱭ᱾ ᱞᱤᱴᱟᱹ ᱜᱚᱰᱮᱛ ᱡᱩᱫᱤ ᱵᱚᱱ ᱦᱤᱲᱤᱧᱮᱭᱟ, ᱛᱟᱦᱚᱞᱮ ᱡᱷᱚᱛᱚ ᱵᱚᱱ ᱦᱤᱲᱤᱧᱟ, ᱢᱟᱨᱟᱝ ᱵᱩᱨᱩ ᱵᱚᱱ ᱦᱤᱲᱤᱧᱟ, ᱛᱟᱦᱚᱞᱮ ᱟᱢ ᱫᱚ ᱚᱠᱟᱨᱮᱢ ᱛᱟᱦᱮᱱ ᱛᱟᱵᱚᱱᱟ? ᱦᱩᱭᱩᱜ ᱠᱟᱱᱟ ᱠᱟᱛᱷᱟ, ᱡᱷᱚᱛᱚ ᱫᱷᱟᱹᱨᱛᱤ ᱨᱮ ᱫᱷᱚᱨᱚᱢ ᱜᱩᱨᱩ ᱠᱚᱜᱮ ᱢᱤᱫᱴᱟᱝ ᱢᱮᱱᱟᱜ ᱛᱟᱠᱚᱣᱟ᱾ ᱠᱷᱨᱤᱥᱴᱟᱱ ᱠᱚ ᱦᱩᱭᱩᱜ ᱠᱟᱱᱟ ᱡᱤᱥᱩ ᱠᱚ ᱧᱩᱛᱩᱢᱮ ᱠᱟᱱᱟ, ᱮᱴᱟᱜ ᱮᱴᱟᱜ ᱫᱷᱚᱨᱚᱢ ᱜᱩᱨᱩ ᱠᱚ ᱚᱠᱟ ᱠᱚ ᱧᱩᱛᱩᱢᱮᱫ ᱠᱚᱣᱟ, ᱵᱟᱭᱵᱮᱞ ᱚᱱᱟ ᱞᱮᱠᱟᱛᱮ ᱚᱞ ᱢᱮᱱᱟᱜᱼᱟ, ᱦᱤᱱᱫᱩ ᱟᱠᱚ ᱞᱮᱠᱟ ᱠᱚ ᱤᱭᱟᱹᱭ ᱠᱟᱱᱟ, ᱠᱤᱱᱛᱩ ᱞᱤᱴᱟᱹ ᱜᱚᱰᱮᱛ ᱫᱚ ᱦᱩᱭᱩᱜ ᱠᱟᱱᱟ, ᱩᱱᱤ ᱫᱚ ᱟᱵᱚ ᱫᱚ ᱚᱠᱚᱭ ᱛᱤᱱᱟᱹᱜ ᱡᱟᱦᱟᱸ ᱞᱟᱹᱭ ᱟᱠᱟᱫ ᱵᱚᱱᱟᱭ, ᱱᱚᱣᱟ ᱨᱮ ᱟᱹᱫᱤᱵᱟᱹᱥᱤ ᱜᱟᱛᱟᱠ ᱨᱮᱱ ᱦᱚᱲ ᱡᱷᱚᱛᱚ ᱜᱮ ᱦᱩᱭᱩᱜ ᱠᱟᱱᱟ ᱞᱤᱴᱟᱹ ᱜᱚᱰᱮᱛ ᱨᱮᱱ ᱦᱚᱲ ᱠᱟᱱ ᱜᱮᱭᱟ ᱵᱚᱱ᱾ ᱞᱤᱴᱟᱹ ᱜᱚᱰᱮᱛ ᱵᱟᱫ ᱛᱮ ᱟᱵᱚ ᱫᱚ ᱵᱟᱹᱱᱩᱜ ᱵᱚᱱᱟ᱾ ᱚᱱᱟᱛᱮ ᱱᱩᱭ ᱯᱩᱛᱷᱤ ᱦᱚᱸᱭ ᱛᱮᱸᱜᱮᱱ ᱟᱠᱟᱫᱟ ᱞᱤᱴᱟᱹ ᱜᱚᱰᱮᱛ ᱧᱩᱛᱩᱢ ᱛᱮᱜᱮ᱾ ᱱᱚᱣᱟ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱫᱚ ᱱᱤᱭᱟᱹ ᱜᱮ ᱛᱟᱭ ᱥᱟᱨᱦᱟᱣ ᱫᱚ, ᱩᱱᱤ ᱚᱱᱟ ᱚᱞ ᱫᱟᱲᱮ ᱠᱟᱣᱫᱟ, ᱚᱞ ᱦᱚᱪᱚ ᱟᱠᱟᱫᱮᱭᱟ ᱠᱚ ᱞᱤᱴᱟᱹ ᱜᱚᱰᱮᱛ ᱜᱮ᱾ ᱮᱠᱫᱚᱢ, ᱮᱠᱫᱚᱢ, ᱮᱠᱫᱚᱢ᱾ ᱱᱚᱣᱟ ᱜᱮ ᱞᱤᱴᱟᱹ ᱜᱚᱰᱮᱛ ᱠᱟᱱᱟ᱾ ᱮᱠᱫᱚᱢ᱾ ᱛᱚ ᱟᱸᱡᱚᱢ ᱥᱟᱭ ᱠᱮᱜᱼᱟ ᱵᱚᱱ ᱜᱚᱢᱠᱮ ᱥᱟᱹᱫᱷᱩ ᱨᱟᱢᱪᱟᱸᱫᱽ ᱢᱩᱨᱢᱩᱣᱟᱜ ᱠᱩᱠᱢᱩ ᱟᱨ ᱩᱭᱦᱟᱹᱨ᱾ ᱟᱵᱚ ᱟᱹᱫᱤᱵᱟᱹᱥᱤ ᱠᱚᱣᱟᱜ ᱡᱟᱦᱟᱸ ᱞᱮᱠᱟ ᱨᱮᱜᱮ, ᱡᱟᱦᱟᱸ ᱴᱷᱟᱶ ᱨᱮᱜᱮ ᱵᱚᱱ ᱵᱚᱸᱜᱟ ᱵᱩᱨᱩᱜ ᱠᱟᱱ, ᱢᱮᱱᱠᱷᱟᱱ ᱡᱟᱦᱮᱨ ᱨᱮᱜᱮ ᱵᱚᱱ ᱵᱚᱸᱜᱟ ᱵᱩᱨᱩᱜ ᱠᱟᱱᱟ᱾ ᱥᱟᱱᱛᱟᱲ ᱠᱚ ᱢᱮᱱ ᱫᱟᱲᱮᱭᱟᱜᱼᱟ ᱡᱟᱦᱮᱨ, ᱠᱤᱱᱛᱩ ᱮᱴᱟᱜ ᱠᱚᱦᱚᱸ ᱠᱚ ᱡᱟᱦᱮᱨ ᱠᱟᱱ ᱜᱮᱭᱟ᱾ ᱚᱠᱚᱭ ᱫᱚᱠᱚ ᱧᱩᱛᱩᱢᱮᱜᱼᱟ ᱥᱟᱨᱱᱟ ᱥᱛᱷᱚᱞ, ᱚᱠᱚᱭ ᱫᱚᱠᱚ ᱢᱮᱛᱟᱜ ᱠᱟᱱᱟ ᱫᱮᱥᱟᱣᱟᱞᱤ᱾ ᱚᱱᱠᱟᱜᱮ ᱠᱤᱱᱛᱩ ᱡᱟᱦᱮᱨ ᱠᱟᱱ ᱜᱮᱭᱟ᱾ ᱚᱱᱟ ᱠᱟᱛᱷᱟ ᱨᱮ ᱟᱵᱚ ᱫᱚ ᱢᱤᱫ ᱵᱩᱱᱤᱭᱟᱹᱫᱤ ᱦᱚᱲ ᱠᱟᱱᱟ ᱵᱚᱱ᱾ ᱟᱹᱫᱤ ᱦᱚᱲ ᱠᱟᱱᱟ ᱵᱚᱱ, ᱫᱮᱵᱚᱱ ᱢᱤᱫᱚᱜᱼᱟ᱾ ᱟᱨ ᱱᱩᱭ ᱜᱚᱢᱠᱮᱭᱟᱜ, ᱢᱮᱱᱫᱚ ᱠᱚᱵᱤ ᱜᱩᱨᱩᱣᱟᱜ ᱠᱟᱛᱷᱟ ᱵᱚᱱ ᱩᱭᱦᱟᱹᱨ ᱛᱟᱭᱟ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ, ᱵᱟᱵᱚᱱ ᱦᱤᱨᱤᱡ ᱯᱟᱹᱥᱤᱨᱚᱜ ᱦᱟᱱᱛᱮ ᱱᱟᱱᱛᱮ, ᱱᱤᱛᱚᱜᱟᱜ ᱠᱩᱞᱤ ᱡᱩᱜᱽ ᱨᱮ ᱜᱟᱵᱟᱨ ᱜᱩᱵᱩᱨ ᱜᱟᱭᱟᱨ ᱜᱩᱭᱩᱨ ᱵᱷᱩᱜᱟᱹᱜ ᱯᱟᱨᱠᱚᱢ ᱞᱮᱠᱟ᱾ ᱛᱚ ᱴᱷᱤᱠ ᱜᱮᱭᱟ, ᱢᱟ ᱱᱚᱰᱮ ᱠᱷᱚᱱ ᱟᱭᱢᱟ ᱥᱟᱨᱦᱟᱣ ᱟᱨ ᱡᱚᱦᱟᱨ ᱞᱤᱧ ᱪᱟᱞᱟᱭᱟ᱾ ᱟᱹᱰᱤᱜᱟᱱ ᱜᱚᱲᱚ ᱟᱨ ᱫᱟᱲᱮᱭ ᱮᱢᱟᱜ ᱞᱤᱧᱟᱹ ᱱᱚᱣᱟ ᱠᱚ ᱠᱟᱛᱷᱟ ᱨᱚᱲ ᱞᱟᱹᱜᱤᱫ ᱱᱚᱰᱮ ᱥᱩᱨ ᱨᱮ ᱫᱩᱲᱩᱵ ᱠᱟᱛᱮᱫ᱾ ᱟᱨ ᱱᱩᱭ ᱜᱚᱢᱠᱮ ᱜᱮ ᱮᱠᱪᱩᱭᱮᱞᱤ ᱜᱚᱢᱠᱮ ᱠᱟᱱ ᱛᱟᱵᱚᱱᱟᱭ, ᱡᱟᱦᱟᱸᱭ ᱥᱟᱹᱫᱷᱩ ᱨᱟᱢᱪᱟᱸᱫᱽ ᱢᱩᱨᱢᱩ ᱜᱚᱢᱠᱮᱭᱟᱜ ᱥᱟᱱᱟᱢ ᱠᱟᱛᱷᱟ ᱯᱷᱤᱫᱽᱞᱤ ᱠᱟᱛᱮ ᱞᱟᱹᱭ ᱫᱟᱲᱮᱭᱟᱵᱚᱱᱟ᱾ ᱛᱚ ᱜᱚᱢᱠᱮ, ᱢᱟ ᱟᱭᱢᱟ ᱥᱟᱨᱦᱟᱣ ᱟᱨ ᱡᱚᱦᱟᱨ᱾ ᱵᱟᱝ, ᱡᱚᱦᱟᱨ ᱜᱮ ᱟᱨ ᱟᱹᱰᱤ ᱥᱟᱨᱦᱟᱣ᱾ ᱪᱮᱫᱟᱜ ᱵᱟᱝᱢᱟ ᱥᱟᱹᱫᱷᱩ ᱨᱟᱢᱪᱟᱸᱫᱽ ᱡᱟᱦᱟᱸ ᱢᱤᱥᱚᱱ ᱠᱟᱱ ᱛᱟᱵᱚᱱᱟ, ᱠᱤᱝᱵᱟ ᱱᱤᱛᱚᱜ ᱜᱚᱢᱠᱮ ᱠᱚᱣᱟᱜ ᱢᱤᱫᱴᱟᱝ ᱠᱟᱛᱷᱟ ᱢᱤᱫᱴᱟᱝ ᱢᱮᱱᱟᱜᱼᱟ, ᱦᱮᱡ ᱠᱟᱱᱟ ᱠᱟᱛᱷᱟ, ᱚᱱᱟ ᱫᱚᱠᱚ ᱞᱟᱹᱭ ᱠᱟᱫᱟ ᱠᱚ ᱡᱮ, ᱚᱱᱟ ᱫᱚ ᱠᱟᱛᱷᱟ ᱫᱚ ᱱᱚᱣᱟ ᱠᱚ ᱞᱟᱹᱭ ᱟᱠᱟᱫ ᱛᱟᱵᱚᱱᱟ ᱡᱮ, "Wise men are thinks alike", ᱛᱟᱨ ᱢᱟᱱᱮ ᱦᱩᱭᱩᱜ ᱠᱟᱱᱟ ᱜᱮᱭᱟᱱᱤ ᱦᱚᱲ ᱠᱚᱫᱚ ᱢᱤᱫᱴᱟᱝ ᱜᱮᱠᱚ ᱪᱤᱱᱛᱟᱹᱭᱟ, ᱡᱟᱦᱟᱸ ᱢᱤᱫ ᱪᱤᱱᱛᱟᱹ ᱜᱮ ᱵᱟᱝ ᱵᱷᱮᱜᱟᱨ ᱛᱟᱠᱚᱣᱟ᱾ ᱛᱟᱛᱮ ᱩᱱᱤ ᱫᱚ ᱦᱩᱭᱩᱜ ᱠᱟᱱᱟ ᱜᱨᱤᱠ ᱫᱟᱨᱥᱚᱱᱤᱠ ᱦᱩᱭᱩᱜ, ᱟᱨ ᱦᱩᱭᱩᱜ ᱠᱟᱱᱟ ᱦᱤᱱᱫᱩ ᱫᱟᱨᱥᱚᱱᱤᱠ ᱦᱩᱭᱩᱜ, ᱟᱨ ᱟᱹᱫᱤᱵᱟᱹᱥᱤ ᱫᱟᱨᱥᱚᱱᱤᱠ ᱦᱩᱭᱩᱜ᱾ ᱱᱩᱠᱩ ᱫᱚ ᱩᱱᱠᱩ ᱫᱟᱨᱥᱚᱱᱤᱠ ᱠᱟᱱᱟ ᱠᱚ, ᱡᱟᱦᱟᱸ ᱟᱹᱫᱤᱵᱟᱹᱥᱤ ᱞᱟᱹᱜᱤᱫ ᱠᱚ ᱪᱤᱱᱛᱟᱹ ᱟᱹᱜᱩ ᱟᱠᱟᱫᱟ ᱟᱨ ᱠᱚ ᱪᱤᱱᱛᱟᱹ ᱦᱚᱪᱚᱭᱮᱫ ᱵᱚᱱᱟ᱾ ᱚᱱᱟᱛᱮ ᱛᱮᱦᱮᱧ ᱟᱹᱰᱤ ᱥᱟᱨᱦᱟᱣ ᱤᱧ ᱥᱚᱫᱚᱨ ᱮᱫᱟ ᱱᱩᱠᱤᱱ, ᱡᱟᱦᱟᱸ ᱠᱤᱱ ᱟᱹᱰᱤ ᱠᱚᱥᱴᱚ ᱥᱤᱠᱟᱹᱨ ᱠᱟᱛᱮ ᱦᱚᱸ ᱱᱚᱝᱠᱟ ᱨᱟᱵᱟᱝ ᱥᱚᱢᱚᱭ ᱱᱩᱠᱤᱱ ᱱᱚᱣᱟ ᱥᱟᱸᱜᱷᱟᱨ ᱠᱤᱱ ᱩᱰᱩᱝ ᱟᱠᱟᱱᱟ᱾ ᱟᱨ ᱛᱮᱦᱮᱧ ᱥᱟᱹᱫᱷᱩ ᱨᱟᱢᱪᱟᱸᱫᱽ ᱠᱤ ᱥᱩᱢᱩᱝ ᱫᱚ ᱵᱟᱝᱟ, ᱡᱟᱦᱟᱸ ᱟᱵᱚ ᱢᱚᱦᱟᱯᱩᱨᱩᱥ ᱠᱚᱣᱟᱜ ᱢᱤᱥᱚᱱ ᱠᱤᱱ ᱥᱚᱫᱚᱨ ᱟᱵᱚᱱ ᱠᱟᱱᱟ, ᱱᱚᱣᱟ ᱞᱟᱹᱜᱤᱫ ᱫᱚ ᱡᱟᱹᱨᱩᱲ ᱟᱵᱚ ᱛᱚᱨᱚᱯ, ᱤᱧᱟᱹᱜ ᱯᱟᱦᱴᱟ ᱠᱷᱚᱱ ᱮᱵᱚᱝ ᱟᱵᱚ ᱥᱟᱱᱟᱢ ᱯᱟᱦᱴᱟ ᱠᱷᱚᱱ ᱥᱟᱨᱦᱟᱣ ᱤᱧ ᱥᱚᱫᱚᱨ ᱟᱹᱠᱤᱱ ᱠᱟᱱᱟ᱾ ᱮᱠᱫᱚᱢ, ᱮᱠᱫᱚᱢ᱾ ᱥᱟᱹᱨᱤᱜᱮ ᱛᱮᱦᱮᱧ ᱥᱟᱶᱛᱟ ᱮᱵᱷᱮᱱ ᱟᱨ ᱵᱤᱫᱩ ᱪᱟᱸᱫᱟᱱ ᱠᱟᱢᱟᱨᱵᱟᱸᱫᱤ ᱨᱮ ᱱᱤᱛᱚᱜ ᱱᱤᱭᱩᱡᱽ ᱞᱤᱧ ᱠᱟᱵᱷᱟᱨᱮᱜᱼᱟ, ᱡᱟᱦᱟᱸ ᱫᱚ 9:10 ᱵᱟᱡᱟᱜ ᱠᱟᱱᱟ, 9:10, ᱧᱤᱫᱟᱹ 9:10 PM᱾ ᱟᱹᱰᱤ ᱟᱭᱢᱟ ᱥᱚᱢᱚᱭ ᱮᱢᱟᱫ ᱵᱚᱱᱟ᱾ ᱛᱚ ᱴᱷᱤᱠᱟ, ᱪᱮᱥᱴᱟᱭᱟᱵᱚᱱ ᱛᱮᱦᱮᱧ ᱫᱚ ᱦᱟᱸᱜ ᱱᱚᱣᱟ ᱠᱟᱢᱟᱨᱵᱟᱸᱫᱤ ᱨᱮᱜᱮ ᱠᱤᱱ ᱥᱴᱮᱭᱟ, ᱢᱮᱱ ᱫᱚᱠᱤᱱ ᱛᱟᱦᱮᱱᱟ, ᱥᱟᱶᱛᱟ ᱮᱵᱷᱮᱱ ᱟᱨ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ᱾ ᱴᱷᱤᱠ ᱜᱮᱭᱟ, ᱧᱟᱯᱟᱢ ᱟᱵᱚᱱ ᱜᱟᱯᱟ ᱥᱮᱛᱟᱜ ᱨᱮ᱾ ᱴᱷᱤᱠᱟ, ᱢᱟ ᱱᱤᱛᱚᱜ ᱫᱷᱟᱹᱵᱤᱡ ᱛᱮ ᱥᱟᱱᱟᱢ ᱠᱚᱜᱮ ᱥᱟᱹᱜᱩᱱ ᱧᱤᱫᱟᱹ, ᱥᱟᱨᱦᱟᱣ ᱟᱨ ᱡᱚᱦᱟᱨ᱾